ᱜᱚᱰ ᱡᱚᱦᱟᱨ᱾ ᱤᱱᱟᱹ ᱛᱟᱭᱚᱢ ᱱᱚᱣᱟ ᱢᱟᱰᱮᱨ ᱨᱮ ᱦᱮᱡ ᱥᱮᱴᱮᱨ ᱟᱠᱟᱱ ᱪᱟᱸᱫᱚ ᱵᱚᱸᱜᱟ ᱵᱟᱨᱟᱵᱟᱨᱤ, ᱜᱚ ᱵᱟᱵᱟ, ᱫᱟᱹᱭ ᱫᱟᱫᱟ ᱟᱨ ᱢᱟᱹᱱ ᱢᱟᱹᱪᱤ ᱨᱮ ᱫᱩᱲᱩᱵ ᱟᱠᱟᱱ ᱱᱮᱣᱛᱟ ᱯᱮᱲᱟ, ᱟᱞᱮ ᱱᱟᱣᱟ ᱥᱟᱜᱮᱱ ᱥᱤᱥᱤᱨ ᱡᱟᱹᱞᱤ ᱜᱟᱭᱟᱱ ᱜᱟᱶᱛᱟ ᱯᱟᱦᱴᱟ ᱠᱷᱚᱱ ᱢᱟᱨᱟᱝ ᱠᱚᱫᱚ ᱦᱚᱴᱚᱜ ᱰᱚᱵᱚᱜ, ᱚᱛ ᱡᱟᱯᱟᱜ ᱜᱚᱰ ᱡᱚᱦᱟᱨ᱾ ᱟᱨ ᱤᱯᱤᱞ ᱵᱟᱨᱟᱵᱟᱨᱤ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱞᱟᱹᱜᱤᱫ ᱛᱟᱦᱮᱸᱭᱮᱱᱟ ᱡᱤᱛᱠᱟᱹᱨ ᱥᱩᱨ᱾ ᱵᱟᱹᱵᱩ ᱥᱚᱨᱮᱱ ᱥᱤᱯᱟᱹ ᱜᱚᱢᱠᱮᱭᱟᱜ ᱚᱞ ᱛᱚᱞ, ᱵᱟᱹᱵᱩ ᱠᱨᱤᱥᱱᱚ ᱯᱚᱫᱚ ᱜᱚᱢᱠᱮᱭᱟᱜ ᱥᱟᱯᱲᱟᱣ ᱠᱟᱹᱨᱤᱜᱚᱞ, ᱚᱞᱚᱜ ᱟᱹᱠᱤᱞ ᱛᱮᱵᱚᱱ ᱞᱟᱦᱟᱜ ᱠᱟᱱ, ᱟᱹᱠᱤᱞ ᱜᱮᱭᱟᱱ ᱛᱮᱵᱚᱱ ᱠᱷᱟᱴᱚᱜ ᱠᱟᱱ, ᱞᱟᱭ ᱞᱟᱠᱪᱟᱨ ᱵᱚᱱ ᱟᱹᱲᱤᱥᱟᱜ ᱠᱟᱱ, ᱪᱷᱟᱯᱚᱞ ᱪᱷᱟᱹᱯᱨᱤ ᱵᱚᱱ ᱞᱟᱵᱟᱫᱤᱭᱟᱹᱜ ᱠᱟᱱ, ᱫᱷᱚᱨᱚᱢ ᱨᱮᱱᱟᱜ ᱛᱩᱢᱫᱟᱹᱜ ᱴᱟᱢᱟᱠ ᱟᱠᱟ ᱨᱮᱜᱮ ᱵᱷᱩᱣᱟᱹᱜ ᱠᱟᱱ, ᱦᱟᱭ ᱨᱮ ᱥᱟᱱᱛᱟᱲ ᱡᱟᱹᱛᱤ ᱚᱠᱟ ᱰᱟᱦᱟᱨ ᱛᱮᱵᱚᱱ ᱰᱟᱦᱟᱨᱟᱜ ᱠᱟᱱ, ᱵᱚᱸᱜᱟ ᱵᱩᱨᱩ ᱱᱤᱭᱚᱢ ᱱᱮᱢᱟᱪᱟᱨ, ᱫᱷᱚᱨᱚᱢ ᱠᱚᱨᱚᱢ ᱞᱟᱭ ᱞᱟᱠᱪᱟᱨ ᱥᱟᱱᱟᱢ ᱵᱚᱱ ᱟᱫ ᱞᱮᱫ ᱞᱮᱠᱷᱟᱱ ᱪᱮᱫ ᱮᱢ ᱞᱟᱹᱭᱟ ᱟᱢᱟᱜ ᱩᱯᱨᱩᱢ, ᱩᱯᱨᱩᱢ, ᱩᱯᱨᱩᱢ? ᱵᱟᱝ! ᱦᱮᱸ, ᱵᱟᱝ ᱦᱩᱭ ᱫᱟᱲᱮᱭᱟᱜᱼᱟ᱾ ᱦᱮᱸ, ᱵᱟᱵᱚᱱ ᱦᱩᱭ ᱦᱚᱪᱚᱣᱟ᱾ ᱱᱚᱣᱟ ᱞᱮᱴᱮ ᱛᱮᱭᱟᱨ ᱫᱷᱟᱹᱨᱛᱤ ᱯᱩᱨᱤ, ᱴᱷᱟᱹᱠᱩᱨ ᱛᱮᱭᱟᱨ ᱢᱚᱧᱪᱚ ᱯᱩᱨᱤ, ᱦᱟᱦᱟᱲᱟ ᱜᱮ ᱵᱚᱸᱜᱟ ᱥᱤᱨᱡᱚᱱ, ᱦᱮ ᱥᱟᱫᱷᱮ ᱱᱚᱣᱟ ᱢᱟᱹᱱᱢᱤ ᱡᱚᱱᱚᱢ ᱟᱹᱰᱤ ᱜᱚᱨᱚᱵᱽ ᱨᱮᱱᱟᱜ ᱠᱟᱱᱟ᱾ ᱱᱚᱣᱟ ᱨᱤᱞᱟᱹᱢᱟᱞᱟ ᱥᱚᱱᱟ ᱵᱟᱨᱟᱠ ᱥᱚᱱᱮᱨ ᱥᱟᱶᱛᱟ ᱛᱟᱞᱟᱨᱮ ᱞᱮ ᱞᱮᱜᱮ ᱫᱷᱩᱲᱤ ᱫᱷᱟᱹᱨᱛᱤ ᱨᱮ ᱱᱚᱣᱟ ᱵᱚᱱᱚᱫᱚᱞᱚᱜ ᱠᱟᱱ ᱡᱩᱜᱽ ᱨᱮ ᱢᱟᱨᱟᱝ ᱵᱩᱨᱩ ᱮᱢ ᱪᱟᱞ, ᱦᱮ ᱵᱚᱸᱜᱟ ᱵᱩᱨᱩ ᱱᱤᱭᱚᱢ ᱱᱮᱢᱟᱪᱟᱨ, ᱟᱹᱨᱤᱪᱟᱹᱞᱤ ᱞᱟᱹᱭ ᱞᱟᱠᱪᱟᱨ, ᱵᱚᱸᱜᱟ ᱥᱟᱯᱟᱵ ᱟᱛᱮ ᱵᱟᱧᱪᱟᱣ ᱛᱟᱦᱮᱱ ᱜᱮ ᱦᱩᱭᱩᱜ ᱠᱟᱱᱟ ᱟᱵᱚᱱᱟᱜ ᱢᱟᱨᱟᱝ ᱩᱯᱨᱩᱢ᱾ ᱟᱵᱚᱱᱟᱜ ᱫᱚ ᱟᱵᱚ ᱜᱮ ᱧᱮᱞ ᱥᱟᱢᱴᱟᱣ ᱦᱩᱭᱩᱜ ᱛᱟᱵᱚᱱᱟ᱾ ᱟᱵᱚ ᱜᱮ ᱡᱚᱛᱚᱱ ᱡᱚᱜᱟᱣ ᱞᱟᱜᱟᱣ ᱵᱚᱱᱟ᱾ ᱛᱚᱵᱮ ᱤᱱᱟᱹ ᱜᱮᱛᱚ ᱛᱟᱦᱮᱱᱟ ᱟᱵᱚ ᱛᱟᱞᱟᱨᱮ ᱥᱚᱨᱮᱥ ᱩᱯᱨᱩᱢ ᱫᱚ᱾ ᱟᱵᱚᱱᱟᱜ ᱫᱚ ᱟᱵᱚ ᱛᱮᱜᱮ ᱧᱮᱞ ᱥᱟᱢᱴᱟᱣ ᱦᱩᱭᱩᱜ ᱛᱟᱵᱚᱱᱟ᱾ ᱚᱱᱟ ᱛᱮᱜᱮ ᱛᱚ ᱜᱩᱨᱩ ᱜᱚᱢᱠᱮᱭ ᱢᱮᱱ ᱟᱠᱟᱫ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱦᱮ ᱡᱟᱦᱟᱸᱭ ᱫᱚ ᱵᱟᱭ ᱧᱮᱞᱟᱭ, ᱟᱢ ᱜᱮᱢ ᱧᱮᱞᱟ᱾ ᱚᱱᱠᱟ ᱜᱮ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱟᱭ, ᱟᱢ ᱜᱮᱢ ᱧᱮᱞᱟ᱾ ᱥᱟᱹᱨᱤᱜᱮ ᱟᱢᱟᱜ ᱡᱟᱹᱛᱤ, ᱟᱢᱟᱜ ᱯᱟᱹᱨᱥᱤ, ᱟᱢᱟᱜ ᱥᱟᱶᱦᱮᱫ, ᱞᱟᱹᱭ ᱞᱟᱠᱪᱟᱨ, ᱵᱚᱸᱜᱟ ᱵᱩᱨᱩ, ᱱᱤᱭᱚᱢ ᱱᱮᱢᱟᱪᱟᱨ, ᱥᱟᱱᱟᱢᱟᱜ ᱟᱵᱚ ᱜᱮ ᱧᱮᱞ ᱥᱟᱢᱴᱟᱣ ᱦᱩᱭᱩᱜ ᱛᱟᱵᱚᱱᱟ᱾ ᱛᱚᱵᱮ ᱤᱱᱟᱹ ᱜᱮᱛᱚ ᱛᱟᱦᱮᱱᱟ ᱟᱵᱚ ᱛᱟᱞᱟᱨᱮ ᱥᱚᱨᱮᱥ ᱩᱯᱨᱩᱢ ᱫᱚ᱾ ᱛᱚᱵᱮ ᱤᱱᱟᱹ ᱜᱮᱛᱚ ᱛᱟᱦᱮᱱᱟ ᱟᱵᱚ ᱛᱟᱞᱟᱨᱮ ᱥᱚᱨᱮᱥ ᱩᱯᱨᱩᱢ᱾ ᱮ ᱨᱩᱥᱤᱠᱟ ᱜᱚᱲᱚᱢ, ᱪᱮᱫ ᱮᱢ ᱪᱤᱠᱟᱹᱭᱮᱫᱟ? ᱚ, ᱪᱮᱫ ᱵᱟᱝ, ᱤᱧ ᱫᱚ ᱨᱩᱥᱤᱠᱟ ᱦᱚᱲ ᱛᱚ᱾ ᱦᱮᱸ᱾ ᱟᱫᱚ ᱚᱱᱟᱛᱮ ᱱᱚᱜᱼᱚᱭ ᱛᱤᱨᱭᱳ ᱵᱟᱱᱟᱢ ᱛᱩᱢᱫᱟᱹᱜ ᱴᱟᱢᱟᱠ ᱠᱚᱧ ᱡᱚᱛᱚᱱ ᱡᱚᱜᱟᱣ ᱵᱟᱲᱟᱭᱮᱫᱼᱟ, ᱵᱩᱡᱷᱟᱹᱣ ᱥᱮ? ᱮ ᱨᱩᱥᱤᱠᱟ ᱜᱚᱲᱚᱢ, ᱟᱢ ᱞᱟᱹᱜᱤᱫ ᱡᱚᱢᱟᱜ ᱤᱧ ᱟᱹᱜᱩ ᱠᱟᱫᱟ, ᱱᱮ ᱡᱚᱢ ᱢᱮ᱾ ᱦᱮᱸ, ᱡᱚᱢᱟᱜ? ᱵᱟᱝᱟ ᱜᱚᱲᱚᱢ, ᱚᱱᱟ ᱫᱚ ᱟᱢ ᱜᱮ ᱡᱚᱢ ᱜᱚᱫ ᱠᱟᱛᱟᱞᱟᱝ ᱢᱮᱥᱮ᱾ ᱵᱟᱝᱟ ᱜᱚᱲᱚᱢ, ᱩᱱ ᱫᱟᱨ ᱵᱚ ᱡᱟᱦᱟᱱᱟᱜ ᱟᱢᱮᱢ ᱟᱹᱜᱩᱭᱟ, ᱤᱧ ᱵᱟᱹᱧ ᱡᱚᱢ ᱞᱮᱠᱷᱟᱱ ᱟᱢ ᱵᱟᱢ ᱡᱚᱢᱟ, ᱛᱮᱦᱮᱧ ᱟᱢ ᱵᱟᱢ ᱡᱚᱢ ᱞᱮᱠᱷᱟᱱ ᱤᱧ ᱦᱚᱸ ᱵᱟᱹᱧ ᱡᱚᱢᱟ᱾ ᱟᱪᱪᱷᱟ, ᱫᱮᱱ, ᱫᱮᱱ, ᱵᱟᱱᱟ ᱦᱚᱲ ᱜᱮᱞᱟᱝ ᱡᱚᱢ ᱦᱟᱹᱴᱤᱧ ᱜᱚᱫ ᱠᱟᱜ ᱜᱮ, ᱦᱮᱸ ᱥᱮ? ᱦᱮᱸ ᱛᱚᱵᱮ᱾ ᱮ ᱜᱚᱲᱚᱢ, ᱫᱚᱢᱮ ᱥᱤᱵᱤᱞ ᱠᱟᱱ ᱫᱚ ᱜᱚᱲᱚᱢ᱾ ᱫᱚᱢᱮ ᱥᱤᱵᱤᱞ ᱠᱟᱱᱟ᱾ ᱮ ᱨᱩᱥᱤᱠᱟ ᱜᱚᱲᱚᱢ, ᱵᱟᱲᱟᱭᱟᱢ ᱥᱮ, ᱟᱞᱮ ᱥᱟᱹᱫᱷᱩ ᱨᱟᱢᱪᱟᱸᱫᱽ ᱢᱩᱨᱢᱩ ᱡᱮᱜᱮᱛ ᱵᱤᱨᱫᱟᱹᱜᱟᱲ ᱨᱮ ᱥᱚᱨᱮᱥ ᱩᱯᱨᱩᱢᱤᱧ ᱫᱚᱦᱚ ᱠᱟᱫᱟ ᱜᱚᱲᱚᱢ᱾ ᱵᱟᱦ, ᱟᱹᱰᱤ ᱱᱟᱯᱟᱭ ᱜᱚᱲᱚᱢ, ᱟᱹᱰᱤ ᱱᱟᱯᱟᱭ᱾ ᱟᱢᱟᱜ ᱠᱟᱹᱢᱤ ᱛᱟᱞᱟᱛᱮ ᱟᱢᱟᱜ ᱩᱯᱨᱩᱢ ᱥᱚᱫᱚᱨ ᱟᱠᱟᱫ ᱫᱚ ᱵᱟᱝ, ᱚᱱᱟ ᱟᱹᱰᱤ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ ᱠᱟᱱᱟ ᱜᱚᱲᱚᱢ, ᱜᱚᱨᱚᱵᱽ ᱨᱮᱱᱟᱜ ᱠᱟᱛᱷᱟ ᱠᱟᱱᱟ᱾ ᱦᱳᱭ ᱨᱩᱥᱤᱠᱟ ᱜᱚᱲᱚᱢ, ᱟᱹᱰᱤ ᱨᱟᱹᱥᱠᱟᱹ ᱥᱮ ᱟᱹᱰᱤ ᱜᱚᱨᱚᱵᱽ ᱤᱧ ᱵᱩᱡᱷᱟᱹᱣ ᱮᱫᱟ᱾ ᱜᱚᱨᱚᱵᱽ ᱨᱮᱱᱟᱜ ᱠᱟᱛᱷᱟ ᱠᱟᱱ ᱜᱮᱭᱟ ᱜᱚᱲᱚᱢ, ᱜᱚᱨᱚᱵᱽ ᱨᱮᱱᱟᱜ ᱠᱟᱛᱷᱟ ᱠᱟᱱ ᱜᱮᱭᱟ᱾ ᱱᱚᱣᱟ ᱨᱤᱞᱟᱹᱢᱟᱞᱟ ᱥᱳᱱᱟᱵᱟᱨᱟ ᱥᱚᱱᱮᱨ ᱥᱟᱶᱛᱟ ᱨᱮ ᱡᱩᱫᱤ ᱥᱚᱨᱮᱥ ᱩᱯᱨᱩᱢ ᱵᱚᱱ ᱫᱚᱦᱚᱭᱟ, ᱛᱟᱦᱞᱮ ᱚᱞᱚᱜ ᱯᱟᱲᱦᱟᱜ ᱥᱟᱶ ᱥᱟᱶᱛᱮ ᱥᱟᱱᱛᱟᱲ ᱥᱟᱶᱛᱟ ᱨᱮ ᱢᱮᱱᱟᱜ ᱫᱚ ᱵᱚᱸᱜᱟ ᱵᱩᱨᱩ ᱱᱤᱭᱚᱢ ᱱᱮᱢᱟᱪᱟᱨ ᱥᱟᱱᱟᱢᱟᱜ ᱵᱟᱧᱪᱟᱣ ᱫᱚᱦᱚ ᱦᱩᱭᱩᱜ ᱛᱟᱵᱚᱱᱟ᱾ ᱛᱚᱵᱮ ᱤᱱᱟᱹ ᱜᱮᱛᱚ ᱛᱟᱦᱮᱱᱟ ᱟᱵᱚ ᱛᱟᱞᱟᱨᱮ ᱥᱚᱨᱮᱥ ᱩᱯᱨᱩᱢ ᱫᱚ᱾ ᱦᱳᱭ ᱨᱩᱥᱤᱠᱟ ᱜᱚᱲᱚᱢ᱾ ᱥᱚᱨᱮᱥ ᱩᱯᱨᱩᱢ ᱫᱚ᱾ ᱨᱩᱥᱤᱠᱟ ᱜᱚᱲᱚᱢ, ᱵᱟᱲᱟᱭᱟᱢ ᱥᱮ, ᱟᱞᱮ ᱥᱟᱹᱫᱷᱩ ᱨᱟᱢᱪᱟᱸᱫᱽ ᱢᱩᱨᱢᱩ ᱡᱮᱜᱮᱛ ᱵᱤᱨᱫᱟᱹᱜᱟᱲ ᱨᱮ ᱨᱩ ᱨᱟᱦᱟ ᱰᱤᱯᱞᱳᱢᱟ ᱠᱳᱨᱥ ᱮᱛᱚᱦᱚᱵ ᱟᱠᱟᱱᱟ ᱜᱚᱲᱚᱢ᱾ ᱦᱮᱸ, ᱪᱮᱫ? ᱟᱯᱮ ᱡᱮᱜᱮᱛ ᱵᱤᱨᱫᱟᱹᱜᱟᱲ ᱨᱮ ᱛᱩᱢᱫᱟᱹᱜ ᱴᱟᱢᱟᱠ ᱨᱩ ᱨᱟᱦᱟ ᱥᱟᱛᱟᱢ ᱛᱟᱞᱟᱛᱮ ᱯᱟᱲᱦᱟᱣ ᱮᱛᱚᱦᱚᱵ ᱟᱠᱟᱱᱟ? ᱦᱳᱭ ᱜᱚᱲᱚᱢ, ᱟᱵᱚ ᱥᱮᱨᱣᱟ ᱨᱮ ᱢᱮᱱᱟᱜ ᱫᱚ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱞᱩᱦᱨᱤ, ᱨᱤᱡᱷᱟᱹ, ᱠᱟᱨᱟᱢ ᱥᱟᱛᱟᱢ ᱛᱟᱞᱟᱛᱮ ᱥᱮᱬᱟ ᱪᱟᱞᱟᱜ ᱠᱟᱱᱟ ᱜᱚᱲᱚᱢ᱾ ᱦᱮᱸ ᱜᱚᱲᱚᱢ, ᱧᱮᱞ ᱢᱮ ᱱᱚᱜᱼᱚᱭ, ᱱᱚᱣᱟ ᱥᱟᱯᱟᱵ ᱠᱚᱢᱟ ᱵᱚᱸᱜᱟ ᱵᱩᱨᱩ ᱮᱱᱴᱟᱞ ᱥᱟᱯᱟᱵ ᱠᱟᱱᱟ᱾ ᱟᱨ ᱮᱱᱮᱡ ᱥᱮᱨᱮᱧ ᱫᱚ ᱟᱵᱚᱣᱟᱜ ᱩᱯᱨᱩᱢ ᱠᱟᱱᱟ ᱜᱚᱲᱚᱢ᱾ ᱢᱮᱱᱫᱚ ᱞᱟᱠᱪᱟᱨ ᱫᱚ ᱢᱤᱫᱴᱟᱝ ᱡᱟᱹᱛᱤᱭᱟᱜ ᱵᱷᱤᱛ ᱠᱟᱱᱟ᱾ ᱥᱟᱹᱨᱤ ᱜᱮ ᱨᱩᱥᱤᱠᱟ ᱜᱚᱲᱚᱢ, ᱟᱢ ᱢᱮᱱᱟᱢ ᱛᱮᱥᱮ ᱮᱱᱮᱡ ᱥᱮᱨᱮᱧ ᱵᱤᱱᱛᱤ ᱵᱟᱠᱷᱮᱬᱮᱢ ᱥᱮᱬᱟᱣᱟᱹᱧ ᱠᱟᱱᱟ᱾ ᱥᱮᱬᱟᱣᱟᱹᱧ ᱜᱚᱲᱚᱢ, ᱥᱮᱬᱟᱣᱟᱹᱧ᱾ ᱟᱹᱰᱤ ᱜᱟᱱ ᱮᱱᱮᱡ ᱥᱮᱨᱮᱧ ᱢᱮᱱᱟᱜᱼᱟ, ᱡᱮᱢᱚᱱ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱞᱩᱦᱨᱤ, ᱢᱟᱛᱣᱟᱨ, ᱥᱮᱸᱫᱽᱨᱟ, ᱠᱟᱨᱠᱟ, ᱱᱟᱱᱟ ᱨᱚᱠᱚᱢ᱾ ᱟᱫᱚ ᱟᱯᱮ ᱫᱚ ᱦᱟᱱᱮ ᱟᱞᱮ ᱞᱮᱠᱟᱱ ᱦᱚᱲ ᱥᱟᱞᱟᱜ ᱵᱟᱯᱮ ᱢᱮᱥᱟᱞᱟ, ᱚᱠᱟ ᱨᱮᱯᱮ ᱥᱮᱬᱟᱭᱟ? ᱟᱫᱚ ᱟᱯᱮ ᱫᱚ ᱦᱟᱱᱮ ᱦᱟᱴᱟᱜ ᱞᱮᱠᱟᱱ ᱢᱳᱵᱤᱞ, ᱥᱟᱨᱟᱫᱤᱱ ᱜᱟᱹᱫᱩᱡ ᱟᱨ ᱜᱟᱹᱫᱩᱡ ᱨᱮᱯᱮ ᱛᱟᱦᱮᱱ ᱫᱚ ᱜᱚᱲᱚᱢ᱾ ᱟᱫᱚ ᱚᱠᱟ ᱥᱮᱱ ᱪᱚᱯᱮ ᱜᱟᱹᱫᱩᱡ ᱛᱟᱵ ᱜᱚᱫ ᱠᱟᱜᱼᱟ᱾ ᱨᱩᱥᱤᱠᱟ ᱜᱚᱲᱚᱢ, ᱚᱠᱛᱚ ᱱᱟᱹᱯᱤᱛ ᱤᱧ ᱜᱟᱹᱫᱩᱡ ᱨᱮᱦᱚᱸ ᱴᱟᱢᱟᱠ ᱛᱩᱢᱫᱟᱹᱜ ᱥᱮᱬᱟ ᱨᱮᱭᱟᱜ ᱢᱚᱱᱮ ᱫᱚ ᱢᱮᱱᱟᱜ ᱛᱤᱧᱟ᱾ ᱪᱮᱫᱟᱜ ᱥᱮ ᱡᱚᱛᱚ ᱥᱟᱯᱟᱵ ᱜᱮᱛᱚ ᱟᱵᱚ ᱚᱲᱟᱜ ᱨᱮ ᱢᱮᱱᱟᱜᱼᱟ᱾ ᱚᱱᱟᱛᱮ, ᱟᱪᱪᱷᱟ ᱨᱩᱥᱤᱠᱟ ᱜᱚᱲᱚᱢ, ᱱᱚᱣᱟ ᱵᱮᱜᱽ ᱠᱚᱧ ᱫᱚᱦᱚ ᱦᱚᱴᱚ ᱠᱟᱜ ᱜᱮ ᱟᱨ ᱤᱧ ᱫᱩᱧ ᱦᱤᱡᱩᱜ ᱠᱟᱱᱟ, ᱦᱳᱭ? ᱦᱮᱸ, ᱴᱷᱤᱠ ᱜᱮᱭᱟ, ᱱᱤᱛᱚᱜ ᱞᱚᱜᱚᱱ ᱜᱮᱢ ᱦᱤᱡᱩᱜᱼᱟ, ᱦᱳᱭ ᱥᱮ? ᱦᱳᱭ ᱜᱚᱲᱚᱢ᱾ ᱱᱩᱭ ᱜᱚᱲᱚᱢ ᱥᱟᱱᱟᱢᱟᱜ ᱤᱧ ᱥᱮᱬᱟᱣᱟᱭᱟ, ᱮᱱᱮᱡ ᱥᱮᱨᱮᱧ ᱠᱚ᱾ ᱵᱟᱵᱟ᱾ ᱦᱮᱸ ᱵᱮᱴᱟ, ᱦᱮᱸ, ᱚᱠᱟᱛᱮ ᱱᱚᱝᱠᱟ ᱥᱟᱹᱛ ᱥᱟᱯᱲᱟᱣ ᱠᱟᱛᱮ ᱢᱚᱦᱰᱟᱭᱮᱱᱟ? ᱵᱟᱵᱟ, ᱦᱟᱱᱟ ᱵᱚᱞᱚᱠ ᱥᱮᱱ ᱤᱧ ᱪᱟᱞᱟᱜ ᱞᱟᱹᱜᱤᱫ᱾ ᱦᱮᱸ, ᱵᱚᱞᱚᱠ ᱥᱮᱱ? ᱦᱳᱭ ᱵᱟ, ᱟᱢ ᱢᱟᱢ ᱵᱟᱲᱟᱭ ᱜᱮᱭᱟ, ᱟᱵᱚ ᱢᱟ ᱧᱩᱛᱩᱢ ᱨᱮᱜᱮ ᱟᱹᱫᱤᱵᱟᱹᱥᱤ᱾ ᱟᱵᱚᱣᱟᱜ ᱦᱚᱠ ᱟᱹᱭᱫᱟᱹᱨ ᱥᱟᱱᱟᱢ ᱫᱤᱠᱩ ᱯᱩᱥᱤ ᱠᱚ ᱮᱲᱮᱡ ᱪᱟᱵᱟᱣᱟᱫ ᱵᱚᱱᱟ᱾ ᱚᱱᱟ ᱠᱚ ᱴᱮᱠᱟᱣ ᱫᱟᱨᱟᱢ ᱞᱟᱹᱜᱤᱫ ᱜᱮ ᱵᱚᱞᱚᱠ ᱨᱮ ᱢᱤᱫ ᱰᱮᱯᱩᱴᱮᱥᱚᱱ ᱢᱮᱱᱟᱜ ᱟᱠᱟᱫᱟ᱾ ᱚᱸᱰᱮ ᱜᱤᱧ ᱪᱟᱞᱟᱜ ᱞᱟᱹᱜᱤᱫ ᱵᱟᱵᱟ᱾ ᱦᱳᱭ ᱵᱮᱴᱟ, ᱪᱟᱞᱟᱜ ᱢᱮ, ᱵᱟᱹᱧ ᱢᱟᱱᱟ ᱢᱮᱭᱟ᱾ ᱪᱮᱫᱟᱜ ᱥᱮ ᱟᱵᱚ ᱜᱮᱛᱚ ᱧᱮᱞ ᱥᱟᱢᱴᱟᱣ ᱦᱩᱭᱩᱜ ᱛᱟᱵᱚᱱᱟ, ᱟᱨ ᱵᱟᱝᱠᱷᱟᱱ ᱦᱤᱡᱩᱜ ᱠᱟᱱ ᱯᱤᱲᱦᱤ ᱚᱠᱟ ᱩᱯᱨᱩᱢ ᱛᱮᱠᱚ ᱵᱟᱧᱪᱟᱣ ᱛᱟᱦᱮᱱᱟ ᱵᱮᱴᱟ, ᱚᱠᱟ ᱩᱯᱨᱩᱢ ᱛᱮᱠᱚ ᱵᱟᱧᱪᱟᱣ ᱛᱟᱦᱮᱱᱟ? ᱟᱹᱰᱤ ᱥᱟᱹᱨᱤ ᱠᱟᱛᱷᱟᱢ ᱞᱟᱹᱭ ᱠᱟᱜᱼᱟ ᱵᱟᱵᱟ, ᱟᱹᱰᱤ ᱥᱟᱹᱨᱤ ᱠᱟᱛᱷᱟᱢ ᱞᱟᱹᱭ ᱠᱟᱜᱼᱟ᱾ ᱦᱟᱱᱮ ᱥᱮᱫᱟᱭ ᱦᱟᱯᱲᱟᱢ ᱠᱚ ᱟᱵᱚᱣᱟᱜ ᱥᱟᱱᱟᱢᱟᱜ ᱠᱚ ᱫᱚᱦᱚ ᱟᱹᱜᱩ ᱟᱠᱟᱫᱼᱟ, ᱥᱟᱱᱟᱢᱟᱜ ᱠᱚ ᱵᱟᱧᱪᱟᱣ ᱟᱹᱜᱩ ᱟᱠᱟᱫᱼᱟ᱾ ᱱᱤᱛᱚᱜ ᱵᱟᱹᱭ ᱵᱟᱹᱭ ᱛᱮ ᱥᱟᱱᱛᱟᱲ ᱥᱟᱶᱛᱟ ᱵᱚᱠᱚᱞ ᱵᱚᱰᱮᱜ ᱠᱟᱱᱟ, ᱵᱟᱹᱭ ᱵᱟᱹᱭ ᱛᱮ ᱛᱟᱲᱟᱢ ᱰᱟᱦᱟᱨ ᱠᱩᱪᱤᱨᱚᱜ ᱠᱟᱱ ᱛᱟᱵᱚᱱᱟ᱾ ᱦᱤᱡᱩᱜ ᱠᱟᱱ ᱯᱤᱲᱦᱤ ᱚᱠᱟ ᱩᱯᱨᱩᱢ ᱛᱮᱠᱚ ᱵᱟᱧᱪᱟᱣ ᱛᱟᱦᱮᱱᱟ? ᱩᱱᱠᱩ ᱞᱟᱹᱜᱤᱫ ᱟᱵᱚ ᱞᱟᱹᱲᱦᱟᱹᱭ ᱞᱟᱜᱟᱣ ᱵᱚᱱᱟ ᱵᱟᱵᱟ, ᱩᱱᱠᱩ ᱞᱟᱹᱜᱤᱫ ᱞᱟᱹᱲᱦᱟᱹᱭ ᱞᱟᱜᱟᱣ ᱵᱚᱱᱟ᱾ ᱦᱮᱸ, ᱢᱮᱱᱠᱷᱟᱱ ᱵᱮᱴᱟ᱾ ᱵᱟᱵᱟ, ᱟᱢ ᱜᱮᱥᱮ ᱤᱧᱟᱹᱜ ᱱᱚᱝᱠᱟᱱ ᱦᱟᱞᱚᱛ ᱧᱮᱞ ᱠᱟᱛᱮ ᱛᱮᱦᱮᱧᱮᱢ ᱜᱩᱰᱤ ᱵᱷᱟᱹᱵᱤᱛᱚᱜ ᱠᱟᱱᱟ᱾ ᱵᱟᱵᱟ, ᱤᱧ ᱡᱩᱫᱤ ᱚᱱᱠᱟᱱ ᱡᱚᱢᱮᱞᱟᱭ ᱨᱮ ᱵᱟᱹᱧ ᱪᱟᱞᱟᱜᱼᱟ, ᱛᱟᱦᱞᱮ ᱱᱩᱠᱩ ᱡᱩᱣᱟᱹᱱ ᱠᱚ ᱚᱠᱚᱭ ᱠᱚ ᱧᱮᱞ ᱠᱟᱛᱮ ᱟᱠᱚᱣᱟᱜ ᱢᱟᱭᱟᱢ ᱠᱚ ᱦᱮᱰᱮᱡ ᱛᱟᱠᱚ ᱵᱟᱵᱟ᱾ ᱵᱟᱵᱟ, ᱟᱹᱰᱤ ᱜᱟᱱ ᱚᱠᱛᱚ ᱯᱚᱞᱚᱢ ᱮᱱᱟ ᱵᱟᱵᱟ᱾ ᱟᱢᱟᱜ ᱫᱚ ᱦᱚᱲᱢᱚ ᱡᱤᱣᱤ ᱠᱚ ᱵᱮᱥ ᱵᱟᱝ ᱛᱟᱢ, ᱟᱢ ᱫᱚ ᱱᱟᱦᱟᱜ ᱚᱲᱟᱜ ᱠᱚᱨᱮ ᱜᱮ ᱛᱟᱦᱮᱸ ᱦᱟᱛᱟᱲᱚᱜ ᱢᱮ, ᱤᱧ ᱞᱚᱜᱚᱱ ᱜᱤᱧ ᱦᱮᱡ ᱜᱚᱫᱚᱜᱼᱟ, ᱦᱳᱭ ᱥᱮ ᱵᱟᱵᱟ? ᱦᱳᱭ ᱵᱮᱴᱟ, ᱢᱟ ᱞᱚᱜᱚᱱ ᱛᱮᱜᱮ ᱪᱟᱞᱟᱜ ᱢᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱟᱭᱳ᱾ ᱤᱧᱤᱡ ᱠᱷᱮᱨᱣᱟ ᱵᱮᱴᱟ ᱫᱚ ᱱᱟᱭᱛᱮ ᱪᱟᱞᱟᱜ ᱛᱤᱧ ᱢᱟ, ᱱᱟᱭᱛᱮ ᱱᱟᱯᱟᱭ ᱛᱮ, ᱟᱨ ᱢᱮᱲᱦᱮᱫ ᱛᱤ ᱢᱮᱲᱦᱮᱫ ᱡᱟᱸᱜᱟ ᱛᱮᱜᱮ ᱨᱩᱣᱟᱹᱲ ᱦᱤᱡᱩᱜ ᱛᱤᱧ ᱢᱟ᱾ ᱮ ᱨᱩᱥᱤᱠᱟ ᱜᱚᱲᱚᱢ, ᱦᱮᱡ ᱮᱱᱟᱹᱧ᱾ ᱮ ᱨᱩᱥᱤᱠᱟ ᱜᱚᱲᱚᱢ, ᱟᱢᱟᱜ ᱢᱮᱫ ᱨᱮ ᱢᱮᱫ ᱫᱟᱜ? ᱦᱳᱭ ᱜᱚᱲᱚᱢ, ᱱᱚᱣᱟ ᱢᱮᱫ ᱫᱟᱜ ᱫᱚ ᱥᱩᱠ ᱨᱮᱱᱟᱜ ᱢᱮᱫ ᱫᱟᱜ ᱫᱚ ᱵᱟᱝ ᱠᱟᱱᱟ ᱜᱚᱲᱚᱢ, ᱱᱚᱣᱟ ᱫᱚ ᱫᱩᱠ ᱨᱮᱱᱟᱜ ᱢᱮᱫ ᱫᱟᱜ᱾ ᱪᱮᱫᱟᱜ ᱥᱮ ᱥᱮᱫᱟᱭ ᱦᱟᱯᱲᱟᱢ ᱠᱚ ᱟᱵᱚᱣᱟᱜ ᱮᱱᱮᱡ ᱥᱮᱨᱮᱧ ᱵᱤᱱᱛᱤ ᱵᱟᱠᱷᱮᱬ ᱠᱚ ᱥᱟᱵ ᱫᱚᱦᱚ ᱦᱚᱴᱚ ᱠᱟᱫᱟ, ᱚᱱᱟ ᱱᱤᱛᱚᱜ ᱱᱤᱯᱩᱡᱚᱜ ᱠᱟᱱᱟ, ᱞᱟᱸᱫᱩᱲᱚᱜ ᱠᱟᱱᱟ᱾ ᱱᱟᱦᱟᱜ ᱯᱚᱯᱚᱲᱟ ᱴᱷᱮᱱ ᱫᱚᱦᱚ ᱦᱚᱴᱚ ᱠᱟᱜ ᱢᱮᱱᱛᱮ, ᱢᱮᱱᱠᱷᱟᱱ ᱱᱟᱦᱟᱜ ᱨᱮᱱ ᱯᱚᱯᱚᱝᱲᱟ ᱚᱱᱟ ᱞᱟᱠᱪᱟᱨ ᱟᱠᱷᱲᱟ ᱠᱷᱚᱱ ᱠᱚ ᱥᱟᱦᱟᱜ ᱥᱟᱺᱜᱤᱧᱚᱜ ᱠᱟᱱᱟ, ᱪᱷᱟᱯᱚᱞ ᱪᱷᱟᱹᱯᱲᱤ ᱞᱟᱵᱟᱫᱤᱭᱟᱹ ᱪᱟᱵᱟᱜ ᱠᱟᱱᱟ ᱠᱚ᱾ ᱚᱱᱟᱛᱮ ᱚᱱᱟ ᱫᱩᱠ ᱛᱮ ᱤᱧᱟᱹᱜ ᱢᱮᱫ ᱨᱮ ᱢᱮᱫ ᱫᱟᱜ ᱜᱚᱲᱚᱢ, ᱚᱱᱟ ᱫᱩᱠ ᱛᱮ ᱤᱧᱟᱹᱜ ᱢᱮᱫ ᱨᱮ ᱢᱮᱫ ᱫᱟᱜ᱾ ᱟᱞᱚᱢ ᱨᱟᱜᱟ ᱨᱩᱥᱤᱠᱟ ᱜᱚᱲᱚᱢ, ᱟᱞᱚᱢ ᱨᱟᱜᱟ᱾ ᱟᱢᱮᱢ ᱨᱟᱜ ᱞᱮᱠᱷᱟᱱ ᱤᱧ ᱦᱚᱸᱛᱚ ᱨᱟᱨᱟᱜ ᱥᱟᱱᱟᱧᱟ᱾ ᱠᱟᱛᱷᱟᱧ ᱮᱢᱟᱢ ᱠᱟᱱᱟ ᱜᱚᱲᱚᱢ, ᱟᱢᱟᱜ ᱞᱟᱠᱪᱟᱨ ᱢᱩᱨᱟᱹᱭ ᱱᱤᱛᱚᱜ ᱫᱚᱧ ᱡᱚᱛᱚᱱ ᱫᱚᱦᱚᱭ ᱛᱟᱢᱟ ᱜᱚᱲᱚᱢ, ᱡᱚᱛᱚᱱ ᱫᱚᱦᱚᱭ ᱛᱟᱢᱟ᱾ ᱤᱧᱟᱹᱜ ᱯᱟᱹᱛᱭᱟᱹᱣ ᱢᱮᱱᱟᱜᱼᱟ ᱜᱚᱲᱚᱢ, ᱤᱧᱟᱹᱜ ᱯᱟᱹᱛᱭᱟᱹᱣ ᱢᱮᱱᱟᱜᱼᱟ, ᱟᱢᱮᱢ ᱡᱚᱛᱚᱱ ᱡᱚᱜᱟᱣ ᱫᱟᱲᱮᱭᱟᱜᱼᱟ᱾ ᱛᱚᱵᱮ ᱜᱚᱲᱚᱢ, ᱢᱤᱫᱴᱟᱝ ᱠᱟᱛᱷᱟᱧ ᱞᱟᱹᱭᱟᱢ ᱠᱟᱱᱟ ᱜᱚᱲᱚᱢ, ᱚᱱᱮ ᱵᱟᱝ ᱦᱟᱺᱰᱤ ᱯᱟᱹᱣᱨᱟᱹ ᱧᱩ ᱠᱷᱚᱱᱟᱜ ᱫᱚ ᱟᱹᱰᱤ ᱥᱟᱦᱟᱨᱮᱢ ᱛᱟᱦᱮᱱᱟ ᱜᱚᱲᱚᱢ, ᱟᱹᱰᱤ ᱥᱟᱦᱟᱨᱮᱢ ᱛᱟᱦᱮᱱᱟ᱾ ᱵᱟᱝᱠᱷᱟᱱ ᱱᱮᱥᱟ ᱜᱮ ᱡᱤᱭᱚᱱᱮ ᱱᱟᱥᱟᱣᱟ ᱜᱚᱲᱚᱢ, ᱱᱮᱥᱟ ᱜᱮ ᱡᱤᱭᱚᱱᱮ ᱱᱟᱥᱟᱣᱟ᱾ ᱚᱱᱟᱛᱮ ᱜᱩᱨᱩ ᱜᱚᱢᱠᱮ ᱢᱮᱱ ᱟᱠᱟᱫᱟᱭ, ᱮ ᱫᱷᱚᱨᱚᱢ ᱨᱮᱱᱟᱜ ᱦᱟᱺᱰᱤ ᱧᱩ ᱫᱚᱵᱚ ᱧᱩᱭᱟ, ᱡᱚᱠᱷᱟ ᱡᱟᱹᱱᱤᱡ ᱨᱟᱱ ᱞᱮᱠᱟ ᱧᱩ ᱜᱮ ᱵᱩᱜᱤᱭᱟ᱾ ᱢᱮᱱᱠᱷᱟᱱ ᱛᱮᱦᱮᱧ ᱫᱷᱚᱨᱚᱢ ᱨᱮᱱᱟᱜ ᱦᱟᱺᱰᱤ ᱨᱟᱱ ᱞᱮᱠᱟ ᱫᱚ ᱵᱟᱝ ᱧᱩ ᱠᱟᱛᱮ ᱫᱟᱜ ᱞᱮᱠᱟ ᱵᱚ ᱧᱩᱭᱟ, ᱫᱟᱜ ᱞᱮᱠᱟ ᱵᱚ ᱥᱚᱞᱚᱝᱟ᱾ ᱡᱟᱦᱟᱸ ᱨᱮᱱᱟᱜ ᱴᱷᱟᱶ ᱫᱚ ᱫᱷᱚᱨᱚᱢ ᱟᱠᱷᱲᱟ ᱨᱮ ᱱᱟᱯᱟᱭ ᱠᱟᱹᱢᱤ ᱞᱟᱹᱜᱤᱫ, ᱚᱱᱟ ᱦᱟᱺᱰᱤ ᱛᱮᱦᱮᱧ ᱩᱞᱟᱹᱴ ᱠᱟᱪᱷᱟᱲᱚᱜ ᱠᱟᱱᱟ ᱰᱟᱦᱟᱨ ᱫᱷᱩᱲᱤ ᱨᱮ, ᱢᱮᱱᱫᱚ ᱵᱚᱞ ᱠᱷᱮᱞᱳᱰ ᱰᱟᱹᱦᱤ ᱨᱮ, ᱟᱨᱦᱚᱸ ᱱᱤᱛ ᱵᱚᱱ ᱧᱮᱞᱟ ᱪᱮᱛᱟᱱ ᱫᱷᱟᱯ ᱨᱮ, ᱢᱮᱱᱫᱚ ᱨᱮᱞ ᱥᱴᱮᱥᱚᱱ ᱯᱞᱟᱴᱯᱷᱚᱨᱢ ᱠᱚᱨᱮ᱾ ᱱᱟᱦᱟᱜ ᱨᱮᱱ ᱚᱞᱚᱜ ᱡᱩᱣᱟᱹᱱ ᱠᱚ ᱦᱟᱺᱰᱤ ᱯᱟᱹᱣᱨᱟᱹ ᱠᱚ ᱡᱚᱢᱮᱫ ᱠᱟᱱᱟ, ᱪᱷᱟᱯᱚᱞ ᱪᱷᱟᱹᱯᱨᱤ ᱞᱟᱵᱟᱫᱤᱭᱟᱹ ᱪᱟᱵᱟᱣ ᱠᱟᱱᱟ ᱠᱚ ᱜᱚᱲᱚᱢ, ᱞᱟᱵᱟᱫᱤᱭᱟᱹ ᱪᱟᱵᱟᱣ ᱠᱟᱱᱟ ᱠᱚ᱾ ᱥᱟᱹᱨᱤᱜᱮ ᱨᱩᱥᱤᱠᱟ ᱜᱚᱲᱚᱢ, ᱟᱹᱰᱤ ᱱᱟᱯᱟᱭ ᱫᱤᱥ ᱦᱩᱫᱤᱥᱮᱢ ᱪᱟᱞ ᱟᱹᱫᱤᱧᱟ᱾ ᱦᱳᱭ ᱜᱚᱲᱚᱢ, ᱟᱨᱚ ᱵᱟᱲᱟᱭ ᱠᱟᱜ ᱢᱮ, ᱟᱵᱚ ᱥᱟᱱᱛᱟᱲ ᱥᱟᱶᱛᱟ ᱨᱮ ᱟᱹᱰᱤ ᱜᱚᱴᱟᱝ ᱮᱱᱮᱡ ᱥᱮᱨᱮᱧ ᱢᱮᱱᱟᱜᱼᱟ, ᱡᱮᱢᱚᱱ ᱫᱚᱝ, ᱞᱟᱜᱽᱲᱮ, ᱵᱟᱦᱟ, ᱦᱮᱸ᱾ ᱥᱚᱨᱦᱟᱭ, ᱰᱟᱱᱴᱟ, ᱞᱩᱦᱨᱤ, ᱦᱮᱸ, ᱢᱟᱛᱣᱟᱨ, ᱦᱮᱸ᱾ ᱥᱮᱸᱫᱽᱨᱟ, ᱱᱚᱣᱟ ᱠᱚ, ᱦᱚᱸ᱾ ᱫᱚᱸᱜᱮᱲ, ᱦᱮᱸ᱾ ᱱᱚᱣᱟ ᱠᱚ ᱢᱮᱱᱟᱜᱼᱟ᱾ ᱟᱨ ᱮᱱᱮᱡ ᱥᱮᱨᱮᱧ ᱫᱚ ᱵᱟᱝ, ᱟᱹᱰᱤ ᱛᱮᱵᱚᱱ ᱠᱤᱥᱟᱹᱬᱟ ᱜᱚᱲᱚᱢ, ᱟᱹᱰᱤ ᱛᱮᱫ ᱜᱮᱵᱚᱱ ᱠᱤᱥᱟᱹᱬᱟ᱾ ᱨᱩᱥᱤᱠᱟ ᱜᱚᱲᱚᱢ, ᱪᱮᱫ ᱞᱮᱠᱟ ᱨᱮᱵᱚᱱ ᱠᱤᱥᱟᱹᱬᱟ? ᱦᱮᱸ ᱜᱚᱲᱚᱢ, ᱧᱮᱞ ᱢᱮ, ᱟᱵᱚ ᱠᱷᱚᱱᱟᱜ 1 ᱠᱤᱞᱳᱢᱤᱴᱟᱨ ᱥᱟᱺᱜᱤᱧ ᱨᱮᱠᱚ ᱵᱟᱯᱞᱟᱜᱼᱟ ᱵᱟᱝ? ᱦᱮᱸ᱾ ᱟᱫᱚ ᱨᱩ ᱨᱟᱦᱟ ᱛᱮᱜᱮᱢ ᱵᱟᱲᱟᱭ ᱫᱟᱲᱮᱭᱟᱜᱼᱟ᱾ ᱦᱮᱸ᱾ ᱦᱮᱸ, ᱱᱤᱛᱚᱜ ᱫᱚ ᱫᱟᱜ ᱵᱟᱯᱞᱟ ᱦᱩᱭᱩᱜ ᱠᱟᱱᱟ, ᱥᱮ ᱥᱤᱸᱫᱽᱨᱟᱹ ᱫᱟᱱ ᱦᱩᱭᱩᱜ ᱠᱟᱱᱟ, ᱵᱩᱡᱷᱟᱹᱣ ᱠᱮᱫᱟ? ᱦᱮᱸ᱾ ᱮ ᱨᱩᱥᱤᱠᱟ ᱜᱚᱲᱚᱢ, ᱢᱟ ᱛᱟᱦᱞᱮ ᱟᱞᱟᱝ ᱦᱚᱸ ᱞᱟᱠᱪᱟᱨ ᱜᱮᱞᱟᱝ ᱪᱟᱨᱪᱟᱣ ᱞᱮᱜᱮ᱾ ᱞᱟᱠᱪᱟᱨ ᱜᱮᱞᱟᱝ ᱪᱟᱨᱪᱟᱣ ᱞᱮᱜᱮ, ᱦᱮᱸ? ᱦᱳᱭ ᱜᱚᱲᱚᱢ᱾ ᱢᱟ ᱥᱟᱵ ᱛᱟᱞᱟᱝ ᱢᱮ᱾ ᱮ ᱨᱩᱥᱤᱠᱟ ᱜᱚᱲᱚᱢ, ᱜᱟᱱᱟᱹᱧ ᱛᱚ? ᱪᱮᱫᱟᱜ ᱵᱟᱢ ᱜᱟᱱᱟ ᱜᱚᱲᱚᱢ? ᱪᱮᱫᱟᱜ ᱵᱟᱢ ᱜᱟᱱᱟ? ᱮᱠᱫᱚᱢᱮᱢ ᱜᱟᱱᱟ, ᱦᱮᱸ ᱥᱮ? ᱦᱮᱸ᱾ ᱱᱤᱛᱚᱜ ᱫᱚ ᱫᱚᱝ ᱞᱟᱝ ᱥᱮᱨᱮᱧ ᱜᱚᱫ ᱞᱮᱜᱮ᱾ ᱫᱚᱝ᱾ ᱦᱮᱸ᱾ ᱥᱮᱸᱫᱽᱨᱟ ᱠᱚᱫᱚ ᱫᱟᱫᱟ, ᱥᱮᱸᱫᱽᱨᱟ ᱠᱚᱫᱚ, ᱠᱟᱨᱮᱠᱟ ᱠᱚᱫᱚ ᱫᱟᱫᱟ, ᱠᱟᱨᱮᱠᱟ ᱠᱚᱫᱚ᱾ ᱟᱜᱼᱥᱟᱨ ᱠᱟᱹᱯᱤ ᱫᱚᱠᱚ ᱴᱮᱦᱰᱟᱨ ᱠᱮᱫᱟ, ᱞᱚᱣᱟ ᱵᱤᱞᱤ ᱫᱚᱠᱚ ᱡᱚᱡᱚᱢ ᱠᱟᱱᱟ᱾ ᱥᱮᱸᱫᱽᱨᱟ ᱠᱚᱫᱚ ᱫᱟᱫᱟ, ᱥᱮᱸᱫᱽᱨᱟ ᱠᱚᱫᱚ, ᱠᱟᱨᱮᱠᱟ ᱠᱚᱫᱚ ᱫᱟᱫᱟ, ᱠᱟᱨᱮᱠᱟ ᱠᱚᱫᱚ᱾ ᱵᱟᱦᱟ ᱵᱤᱞᱤ ᱫᱚᱠᱚ ᱡᱚᱡᱚᱢ ᱠᱟᱱᱟ᱾ ᱨᱩᱥᱤᱠᱟ ᱜᱚᱲᱚᱢ, ᱜᱟᱱᱚᱜ ᱠᱟᱱᱟ ᱛᱚ? ᱪᱮᱫᱟᱜ ᱵᱟᱝ ᱜᱟᱱᱚᱜᱼᱟ ᱜᱚᱲᱚᱢ? ᱪᱮᱫᱟᱜ ᱵᱟᱝ ᱜᱟᱱᱚᱜᱼᱟ? ᱟᱢ ᱫᱚᱢ ᱚᱠᱚᱭ ᱠᱟᱱᱟ, ᱚᱱᱟ ᱫᱚ ᱧᱮᱞ ᱦᱩᱭᱩᱜᱼᱟ ᱛᱚ᱾ ᱟᱢ ᱫᱚ ᱠᱟᱱᱟᱢ ᱱᱩᱭ ᱨᱩᱥᱤᱠᱟᱭᱤᱡ ᱜᱚᱲᱚᱢ ᱠᱚᱲᱟ ᱡᱤᱭᱟᱹᱲ᱾ ᱟᱢ ᱫᱚ ᱤᱧ ᱞᱮᱠᱟ ᱜᱮ ᱨᱩᱥᱤᱠᱟᱧ ᱵᱮᱱᱟᱣ ᱢᱮᱭᱟ, ᱦᱮᱸ ᱥᱮ? ᱦᱳᱭ ᱨᱩᱥᱤᱠᱟ ᱜᱚᱲᱚᱢ, ᱱᱚᱣᱟ ᱟᱹᱰᱤ ᱱᱟᱯᱟᱭ ᱛᱤᱧ ᱥᱮᱬᱟᱭᱟ, ᱱᱟᱯᱟᱭ ᱛᱤᱧ ᱡᱚᱛᱚᱱ ᱡᱚᱜᱟᱣᱟ᱾ ᱢᱤᱫ ᱫᱤᱱ ᱵᱟᱝ ᱢᱤᱫ ᱫᱤᱱ ᱦᱤᱞᱳᱜ ᱡᱮᱜᱮᱛ ᱵᱤᱨᱫᱟᱹᱜᱟᱲ ᱨᱮ ᱢᱟᱪᱮᱫ ᱤᱧ ᱦᱩᱭᱩᱜᱼᱟ ᱜᱚᱲᱚᱢ, ᱢᱟᱪᱮᱫ ᱤᱧ ᱦᱩᱭᱩᱜᱼᱟ᱾ ᱮ ᱨᱩᱥᱤᱠᱟ ᱜᱚᱲᱚᱢ, ᱟᱨ ᱢᱤᱫᱴᱟᱝ ᱦᱩᱭ ᱦᱚᱪᱚᱱᱟ᱾ ᱦᱮᱸ, ᱟᱨ ᱢᱤᱫᱴᱟᱝ? ᱦᱳᱭ ᱜᱚᱲᱚᱢ᱾ ᱟᱪᱪᱷᱟ, ᱱᱤᱛᱚᱜ ᱫᱚ ᱞᱟᱜᱽᱲᱮ ᱞᱟᱝ ᱥᱮᱨᱮᱧᱟ, ᱦᱮᱸ ᱥᱮ? ᱦᱮᱸ, ᱦᱮᱸ᱾ ᱱᱟᱠᱷᱟᱲᱟ ᱢᱟ ᱱᱟᱠᱷᱟᱲᱟ, ᱦᱮ ᱢᱟᱹᱡᱷᱤ ᱡᱷᱟᱴᱠᱟ ᱱᱟᱠᱷᱟᱲᱟ, ᱦᱮ ᱢᱟᱹᱡᱷᱤ ᱡᱷᱟᱴᱠᱟ ᱱᱟᱠᱷᱟᱲᱟ, ᱡᱷᱟᱵᱟᱨᱟ ᱞᱤᱰᱟᱹ, ᱦᱮ ᱢᱟᱹᱡᱷᱤ ᱡᱷᱟᱴᱠᱟ ᱱᱟᱠᱷᱟᱲᱟ ᱫᱚ ᱡᱷᱟᱵᱟᱨᱟ ᱞᱤᱰᱟᱹ᱾ ᱟᱠᱷᱲᱟ ᱫᱚ ᱫᱟᱱᱤ ᱜᱮᱡᱮ ᱢᱮᱥᱮ ᱜᱩᱨᱤᱡ ᱢᱮ᱾ ᱱᱚᱰᱮ ᱜᱮ ᱠᱚ ᱱᱟᱲᱜᱚ ᱧᱟᱯᱟᱢᱟ ᱫᱮᱵᱮ ᱫᱮᱵᱟᱜᱚ᱾ ᱱᱚᱰᱮ ᱜᱮ ᱠᱚ ᱱᱟᱲᱜᱚ ᱧᱟᱯᱟᱢᱟ ᱫᱮᱵᱮ ᱫᱮᱵᱟᱜᱚ᱾ ᱪᱷᱤ, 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 ᱪᱷᱤ᱾ ᱮ ᱵᱟ, ᱱᱚᱣᱟ ᱫᱚ ᱪᱮᱫ ᱵᱤᱱ ᱮᱛᱚᱦᱚᱵ ᱟᱠᱟᱫᱟ? ᱱᱚᱣᱟ ᱫᱚ ᱪᱮᱫ ᱢᱟᱹᱡᱷᱤ ᱟᱠᱷᱲᱟ ᱵᱤᱱ ᱧᱟᱢ ᱟᱠᱟᱫᱟ? ᱮ ᱵᱟᱹᱦᱩ ᱠᱚ᱾ ᱱᱚᱣᱟ ᱫᱚ ᱪᱮᱫ ᱤᱧ ᱨᱮᱱ ᱡᱤᱭᱟᱹᱲ ᱵᱮᱴᱟ ᱟᱹᱥᱩᱞ ᱞᱟᱹᱜᱤᱫ ᱮᱢ ᱥᱮᱬᱟᱣᱟᱭ ᱠᱟᱱᱟ? ᱵᱟᱹᱦᱩ ᱠᱚ᱾ ᱱᱚᱣᱟ ᱚᱲᱟᱜ ᱨᱮ ᱜᱚᱡ ᱦᱟᱨᱛᱟ ᱛᱩᱢᱫᱟᱜ ᱴᱟᱢᱟᱠ ᱢᱩᱴᱷᱮ ᱢᱩᱴᱷᱮ ᱟᱞᱚᱧ ᱧᱮᱞ ᱢᱟ᱾ ᱨᱟᱹᱯᱩᱫ ᱠᱟᱜ ᱢᱮ, ᱟᱨ ᱵᱟᱝᱠᱷᱟᱱ ᱜᱩᱨᱤᱡ ᱠᱷᱟᱸᱫᱟᱱ ᱥᱮᱫ ᱨᱮ ᱪᱟᱯᱟᱫ ᱜᱤᱰᱤ ᱠᱟᱜ ᱢᱮ᱾ ᱵᱟᱹᱦᱩ ᱠᱚ, ᱦᱮᱸ, ᱱᱚᱣᱟ ᱫᱚ ᱪᱮᱫ ᱯᱮ ᱢᱮᱱᱟ ᱵᱟᱹᱦᱩ ᱠᱚ? ᱪᱮᱫ ᱤᱧ ᱢᱮᱱ ᱮᱫᱟ ᱵᱟᱢ ᱵᱩᱡᱷᱟᱹᱣ ᱫᱟᱲᱮᱭᱟᱜ ᱠᱟᱱᱟ? ᱱᱚᱣᱟ ᱚᱲᱟᱜ ᱨᱮ ᱜᱚᱡ ᱦᱟᱨᱛᱟ ᱛᱩᱢᱫᱟᱜ ᱴᱟᱢᱟᱠ ᱢᱩᱴᱷᱮ ᱢᱩᱴᱷᱮ ᱟᱞᱚᱧ ᱧᱮᱞ ᱧᱟᱢ ᱢᱟ᱾ ᱵᱟᱹᱦᱩ ᱠᱚ, ᱟᱹᱞᱤᱧ ᱫᱩᱥᱟᱹᱣ ᱞᱤᱧ ᱵᱮᱱ, ᱟᱹᱞᱤᱧ ᱨᱚᱲ ᱢᱟᱜᱟᱞ ᱞᱤᱧ ᱵᱮᱱ᱾ ᱮᱱᱦᱚᱸ ᱱᱚᱣᱟ ᱛᱩᱢᱫᱟᱜ ᱜᱚᱜ ᱠᱟᱜ, ᱱᱚᱣᱟ ᱫᱚ ᱟᱞᱚᱵᱮᱱ ᱨᱚᱲ ᱢᱟᱜᱟᱞᱟ ᱜᱚ, ᱟᱞᱚᱵᱮᱱ ᱨᱚᱲ ᱢᱟᱜᱟᱞᱟ᱾ ᱟᱢ ᱦᱚᱧ ᱫᱩᱥᱟᱹᱣ ᱢᱮᱭᱟ, ᱜᱚᱡ ᱦᱟᱨᱛᱟ ᱨᱚᱲ ᱛᱩᱢᱫᱟᱜ ᱴᱟᱢᱟᱠ ᱦᱚᱧ ᱨᱚᱲ ᱥᱤᱨᱡᱟ᱾ ᱪᱮᱫᱟᱜ ᱥᱮ ᱚᱱᱟ ᱠᱷᱟᱹᱛᱤᱨ ᱤᱧᱤᱡ ᱡᱤᱭᱟᱹᱲ ᱵᱮᱴᱟ ᱚᱞᱚᱜ ᱡᱤᱭᱚᱱ ᱱᱟᱥᱟᱜ ᱠᱟᱱ ᱛᱟᱭᱟ᱾ ᱵᱟᱹᱦᱩ ᱜᱚ, ᱟᱵᱮᱱ ᱫᱚ ᱱᱚᱣᱟ ᱚᱲᱟᱜ ᱵᱟᱹᱦᱩ ᱠᱤᱢᱤᱱ ᱠᱟᱱᱟ ᱵᱮᱱ᱾ ᱚᱠᱚᱭ ᱛᱩᱞᱩᱡ ᱚᱠᱟ ᱞᱮᱠᱟ ᱜᱟᱞᱢᱟᱨᱟᱣ ᱦᱩᱭᱩᱜᱼᱟ, ᱚᱱᱟ ᱫᱚ ᱵᱟᱵᱮᱱ ᱵᱟᱲᱟᱭᱟ ᱥᱮ ᱪᱮᱫ? ᱮ ᱦᱟᱲᱟᱢ, ᱤᱧ ᱫᱚ ᱟᱞᱚᱢ ᱵᱩᱡᱷᱟᱹᱣᱤᱧᱟᱹ᱾ ᱱᱚᱣᱟ ᱟᱹᱛᱩ ᱨᱮ ᱦᱚᱲ ᱠᱚ ᱢᱟᱱᱟᱣ ᱵᱟᱛᱟᱣ ᱢᱮᱭᱟ ᱢᱮᱱᱛᱮ ᱱᱚᱣᱟ ᱵᱟᱠᱷᱳᱞ ᱨᱮ ᱡᱟᱢ ᱢᱮᱱᱟ ᱚᱱᱟ ᱜᱮ ᱪᱟᱞᱟᱜᱼᱟ ᱥᱮ ᱪᱮᱫ? ᱟᱨ ᱱᱚᱝᱠᱟᱱ ᱠᱩᱠᱢᱩ ᱫᱚ ᱵᱷᱩᱜᱟᱹᱜ ᱯᱟᱨᱠᱚᱢ ᱨᱮ ᱜᱤᱛᱤᱡ ᱠᱟᱛᱮ ᱟᱞᱚᱢ ᱧᱮᱞᱟ᱾ ᱡᱚᱢ ᱫᱟᱠᱟ ᱵᱟᱝ ᱦᱟᱡᱟᱢᱚᱜ ᱠᱟᱱᱛᱮ ᱜᱚᱡ ᱦᱟᱨᱛᱟ ᱛᱩᱢᱫᱟᱜ ᱴᱟᱢᱟᱠ ᱱᱚᱣᱟ ᱚᱲᱟᱜ ᱨᱮ ᱠᱚ ᱜᱩᱰᱟᱹᱭᱮᱫᱟ᱾ ᱵᱟᱹᱦᱩ ᱜᱚ, ᱟᱵᱮᱱ ᱢᱚᱪᱟ ᱥᱟᱢᱵᱲᱟᱣ ᱠᱟᱛᱮ ᱵᱮᱱ ᱨᱚᱲᱟ᱾ ᱱᱚᱣᱟ ᱛᱩᱢᱫᱟᱹᱜ ᱴᱟᱢᱟᱠ ᱢᱮᱱᱟᱜ ᱛᱮ ᱟᱵᱚᱱᱟᱜ ᱞᱟᱠᱪᱟᱨ ᱡᱤᱭᱟᱹᱲ ᱢᱮᱱᱟᱜᱼᱟ᱾ ᱞᱟᱠᱪᱟᱨ ᱡᱤᱭᱟᱹᱲ ᱢᱮᱱᱟᱜ ᱠᱷᱟᱹᱛᱤᱨ ᱟᱵᱚᱱᱟᱜ ᱩᱯᱨᱩᱢ ᱢᱮᱱᱟᱜᱼᱟ ᱵᱟᱹᱦᱩ ᱜᱚ, ᱟᱵᱚᱱᱟᱜ ᱩᱯᱨᱩᱢ ᱢᱮᱱᱟᱜᱼᱟ᱾ ᱟᱢ ᱵᱟᱧᱪᱟᱣ ᱨᱮᱱᱟᱜ ᱢᱩᱨᱟᱹᱫ ᱵᱟᱹᱱᱩᱜ ᱛᱟᱢ, ᱩᱯᱨᱩᱢ ᱵᱟᱧᱪᱟᱣ ᱥᱟᱱᱟᱭᱮᱫ ᱢᱮᱭᱟ᱾ ᱟᱨᱡᱟᱣ ᱟᱹᱜᱩ ᱠᱟᱛᱮᱢ ᱰᱷᱩᱠᱟᱹᱣ ᱞᱮᱠᱷᱟᱱᱮᱢ ᱵᱩᱡᱷᱟᱹᱣ ᱠᱮᱭᱟ ᱛᱤᱱᱟᱹᱜ ᱦᱩᱲᱩ ᱨᱮ ᱛᱤᱱᱟᱹᱜ ᱪᱟᱣᱞᱮ᱾ ᱤᱥᱤᱱ ᱫᱟᱠᱟ ᱚᱠᱛᱚ ᱨᱮᱢ ᱧᱟᱢᱮᱫ ᱛᱮ ᱥᱟᱱᱛᱟᱲ ᱩᱯᱨᱩᱢ ᱵᱟᱧᱪᱟᱣ ᱥᱟᱱᱟᱭᱮᱫ ᱢᱮᱭᱟ ᱥᱮ? ᱭᱩ, ᱤᱧ ᱜᱚᱲᱚᱢ ᱦᱟᱲᱟᱢ ᱪᱮᱫ ᱞᱟᱹᱜᱤᱫ ᱮᱢ ᱮᱜᱮᱨᱮ ᱠᱟᱱᱟ ᱢᱟᱥᱮ? ᱤᱧ ᱜᱚᱲᱚᱢ ᱦᱟᱲᱟᱢ ᱤᱧᱮ ᱥᱮᱬᱟᱣᱟᱹᱧ ᱠᱟᱱᱟ᱾ ᱳ ᱵᱮᱴᱟ, ᱟᱢ ᱫᱚ ᱚᱱᱟ ᱠᱚᱫᱚ ᱢᱚᱴᱷᱮ ᱢᱚᱴᱷᱮ ᱟᱞᱚ ᱛᱟᱢᱟ ᱵᱮᱴᱟ, ᱢᱚᱴᱷᱮ ᱢᱚᱴᱷᱮ ᱟᱞᱚ ᱛᱟᱢᱟ᱾ ᱟᱨᱮ, ᱢᱟᱱᱮ ᱠᱟᱛᱷᱟ ᱨᱮᱜᱮ ᱠᱚ ᱢᱮᱱᱟ, ᱦᱩᱰᱤᱧ ᱜᱷᱟᱨᱚᱸᱡᱽ ᱥᱩᱠᱮᱨ ᱜᱷᱟᱨᱚᱸᱡᱽ, ᱢᱮᱱᱠᱷᱟᱱ ᱩᱱᱟᱹᱜ ᱠᱟᱹᱣᱢᱟᱹᱣ ᱫᱚ ᱪᱮᱫᱟᱜ? ᱪᱮᱫ ᱮᱱᱛᱮ? ᱚᱲᱟᱜ ᱨᱮᱢ ᱛᱟᱦᱮᱸ ᱨᱮᱥᱮᱢ ᱵᱩᱡᱷᱟᱹᱣᱟ, ᱵᱟᱢ ᱧᱮᱞ ᱧᱟᱢ ᱠᱟᱱ ᱪᱚᱥᱢᱟ ᱦᱚᱨᱚᱜ ᱠᱟᱛᱮ ᱵᱟᱨ ᱢᱮᱫ ᱯᱮᱨᱮ ᱧᱮᱞ ᱡᱚᱝ ᱢᱮ᱾ ᱟᱨᱮ, ᱞᱟᱹᱭᱟᱢ ᱛᱚ ᱪᱮᱫ ᱪᱤᱠᱟᱹᱣ ᱠᱟᱱᱟ? ᱞᱟᱦᱟ ᱨᱮᱜᱮᱧ ᱞᱟᱹᱭ ᱟᱠᱟᱫ ᱢᱮᱭᱟ ᱥᱮ, ᱜᱚᱡ ᱦᱟᱨᱛᱟ ᱛᱩᱢᱫᱟᱜ ᱴᱟᱢᱟᱠ ᱫᱚ ᱢᱚᱴᱷᱮ ᱢᱚᱴᱷᱮ ᱵᱟᱹᱧ ᱠᱩᱥᱤᱭᱟᱜᱼᱟ᱾ ᱡᱤᱭᱟᱹᱲ ᱵᱮᱴᱟᱭ ᱥᱮᱬᱟᱣᱟᱭ ᱠᱟᱱᱟ᱾ ᱧᱮᱞ ᱢᱮ ᱵᱟᱵᱟ, ᱟᱵᱚ ᱥᱟᱱᱛᱟᱲ ᱟᱹᱰᱤ ᱜᱟᱱ ᱮᱱᱮᱡ ᱥᱮᱨᱮᱧ ᱜᱮᱵᱚ ᱥᱟᱦᱟ ᱟᱠᱟᱱᱟ, ᱚᱱᱟ ᱠᱷᱟᱹᱛᱤᱨ ᱜᱮ ᱤᱧ ᱨᱩᱥᱤᱠᱟ ᱜᱚᱲᱚᱢ ᱤᱧᱮ ᱥᱮᱬᱟᱣᱟᱹᱧ ᱠᱟᱱᱟ᱾ ᱵᱮᱴᱟ, ᱟᱢ ᱫᱚ ᱭᱟ ᱚᱱᱟ ᱠᱚᱫᱚ ᱤᱠᱟᱹ ᱠᱟᱜ ᱢᱮ᱾ ᱟᱢ ᱫᱚ ᱟᱢ ᱟᱭᱳ ᱛᱟᱹᱞᱤᱧ ᱡᱟᱦᱟᱸ ᱞᱟᱭᱤᱱ ᱛᱮᱞᱤᱧ ᱯᱟᱲᱦᱟᱣ ᱦᱚᱪᱚᱭᱮᱫ ᱢᱮᱭᱟ, ᱚᱱᱟ ᱜᱮ ᱢᱚᱱᱮ ᱢᱩᱨᱩᱠ ᱠᱟᱛᱮ ᱯᱟᱲᱦᱟᱜ ᱢᱮ᱾ ᱟᱪᱪᱷᱟ ᱵᱮᱴᱟ, ᱫᱩ ᱟᱢ ᱫᱚ ᱚᱲᱟᱜ ᱥᱮᱫ ᱨᱮ ᱜᱤᱛᱤᱡ ᱡᱤᱨᱟᱹᱣ ᱞᱮᱱ ᱥᱮ ᱫᱩ᱾ ᱨᱩᱥᱤᱠᱟ ᱜᱚᱲᱚᱢ ᱱᱩᱭ ᱫᱚᱦᱚ ᱦᱚᱴᱚ ᱠᱟᱜ ᱠᱟᱱᱟ᱾ ᱦᱳᱭ, ᱫᱚᱦᱚ ᱦᱚᱴᱚ ᱠᱟᱜ ᱢᱮ᱾ ᱵᱟᱵᱟ, ᱟᱢᱟᱜ ᱫᱚ ᱵᱩᱡᱽ ᱫᱚ ᱢᱮᱱᱟᱜ ᱟᱠᱟᱫ ᱛᱟᱢᱟ ᱥᱮ ᱵᱟᱝ? ᱢᱚᱱᱮ ᱞᱤᱫᱟᱹᱧ ᱡᱤᱭᱟᱹᱲ ᱵᱮᱴᱟ ᱦᱚᱲ ᱞᱮᱠᱟ ᱦᱚᱲᱤᱧ ᱛᱮᱭᱟᱨᱮᱭᱟ, ᱢᱮᱱᱠᱷᱟᱱ ᱵᱟᱝ᱾ ᱛᱩᱢᱫᱟᱹᱜ ᱴᱟᱢᱟᱠ ᱛᱤᱨᱭᱳ ᱵᱟᱱᱟᱢ ᱟᱵᱚ ᱚᱲᱟᱜ ᱨᱮᱢ ᱫᱚᱦᱚ ᱠᱟᱛᱮ ᱥᱟᱱᱟᱢ ᱟᱥᱟ ᱠᱩᱠᱢᱩᱢ ᱢᱤᱪᱷᱟᱹᱣ ᱟᱠᱟᱫ ᱛᱤᱧᱟᱹ᱾ ᱵᱟᱝ᱾ ᱤᱧ ᱫᱚ ᱞᱟᱦᱟ ᱨᱮᱜᱮᱧ ᱞᱟᱹᱭ ᱞᱮᱫ ᱜᱮᱭᱟ ᱥᱮ, ᱦᱟᱱᱟ ᱵᱟᱡᱟᱨ ᱨᱮᱵᱚᱱ ᱚᱲᱟᱜᱚᱜᱼᱟ᱾ ᱤᱧᱟᱹᱜ ᱠᱟᱛᱷᱟ ᱜᱮ ᱵᱟᱢ ᱟᱸᱡᱚᱢ ᱞᱮᱫᱟ᱾ ᱢᱟ ᱵᱩᱡᱷᱟᱹᱣ ᱢᱮ, ᱱᱤᱛᱚᱜ ᱚᱠᱟᱨᱮ ᱫᱟᱫᱟ, ᱚᱠᱟᱨᱮ ᱫᱩᱞᱩᱜ ᱠᱟᱱᱟ? ᱵᱟᱵᱟ, ᱱᱟᱦᱟᱜ ᱡᱩᱜᱽ ᱨᱮᱱ ᱥᱟᱱᱛᱟᱲ ᱫᱚ ᱛᱩᱢᱫᱟᱹᱜ ᱴᱟᱢᱟᱠ ᱫᱚᱠᱚ ᱦᱤᱨᱠᱟᱹ ᱟᱲᱥᱟᱜ ᱠᱟᱱᱟ᱾ ᱱᱤᱛᱚᱜ ᱫᱚ ᱛᱤᱱᱟᱹᱜ ᱱᱟᱯᱟᱭ ᱰᱤᱡᱮ ᱵᱚᱠᱥ ᱛᱮᱠᱚ ᱮᱱᱮᱡ ᱥᱮᱨᱮᱧ ᱡᱚᱝ ᱠᱟᱱᱟ᱾ ᱚᱱᱟᱛᱤᱧ ᱢᱮᱛᱟᱢ ᱠᱟᱱᱟ, ᱚᱱᱟ ᱛᱩᱢᱫᱟᱹᱜ ᱫᱚ ᱨᱟᱹᱯᱩᱫ ᱜᱤᱰᱤ ᱠᱟᱜ ᱢᱮ᱾ ᱵᱟᱝ᱾ ᱵᱟᱹᱧ ᱨᱟᱹᱯᱩᱫ ᱜᱤᱰᱤ ᱫᱟᱲᱮᱭᱟᱜᱼᱟ᱾ ᱟᱢ ᱞᱮᱠᱟᱱ ᱵᱟᱹᱲᱤᱡ ᱦᱚᱲ ᱢᱟᱱᱟᱱ ᱠᱚ ᱥᱟᱸᱜᱮᱜ ᱠᱟᱱᱛᱮ ᱱᱟᱦᱟᱜ ᱫᱚᱝ, ᱞᱟᱜᱽᱲᱮ, ᱵᱟᱦᱟ, ᱥᱚᱨᱦᱟᱭ ᱟᱠᱷᱲᱟ ᱠᱷᱚᱱ ᱛᱩᱢᱫᱟᱹᱜ ᱴᱟᱢᱟᱠ ᱥᱟᱦᱟᱜ ᱠᱟᱱᱟ᱾ ᱟᱨ ᱵᱟᱲᱟᱭ ᱠᱟᱜ ᱢᱮ, ᱱᱚᱣᱟ ᱛᱩᱢᱫᱟᱹᱜ ᱴᱟᱢᱟᱠ ᱫᱚ ᱵᱚᱸᱜᱟ ᱵᱩᱨᱩ ᱮᱢ ᱪᱟᱞ ᱥᱟᱯᱟᱵ ᱠᱟᱱᱟ᱾ ᱱᱚᱣᱟ ᱨᱮᱱᱟᱜ ᱟᱲᱟᱝ ᱟᱸᱡᱚᱢ ᱛᱮ ᱥᱮᱨᱢᱟ ᱥᱚᱨᱚᱜᱽ ᱯᱩᱨᱤ ᱠᱷᱚᱱ ᱵᱚᱸᱜᱟ ᱨᱩᱯ ᱛᱮ ᱢᱟᱹᱱᱢᱤ ᱠᱚ ᱟᱬᱜᱚ ᱦᱤᱡᱩᱜᱼᱟ᱾ ᱵᱩᱜᱤ ᱡᱩᱫᱟᱹ ᱠᱟᱛᱷᱟ ᱠᱚ ᱨᱚᱯᱚᱲᱟ᱾ ᱟᱨ ᱱᱚᱣᱟ ᱛᱩᱢᱫᱟᱹᱜ ᱴᱟᱢᱟᱠ ᱫᱚ ᱦᱩᱭᱩᱜ ᱠᱟᱱᱟ ᱟᱵᱚ ᱥᱟᱱᱛᱟᱲ ᱥᱟᱶᱛᱟ ᱨᱮᱱᱟᱜ ᱡᱟᱹᱛᱤᱭᱟᱹᱨᱤ ᱥᱟᱯᱟᱵ ᱠᱟᱱᱟ ᱵᱮᱴᱟ, ᱡᱟᱹᱛᱤᱭᱟᱹᱨᱤ ᱥᱟᱯᱟᱵ ᱠᱟᱱᱟ᱾ ᱵᱟᱵᱟ, ᱱᱚᱣᱟ ᱠᱚᱫᱚ ᱡᱚᱛᱚ ᱯᱷᱟᱞᱛᱩ ᱠᱟᱛᱷᱟ ᱠᱟᱱᱟ᱾ ᱵᱟᱝᱟ ᱵᱮᱴᱟ, ᱮᱠᱟᱞ ᱥᱟᱹᱨᱤ ᱠᱟᱛᱷᱟ ᱠᱟᱱᱟ, ᱮᱠᱟᱞ ᱥᱟᱹᱨᱤ ᱠᱟᱛᱷᱟ ᱠᱟᱱᱟ᱾ ᱵᱟᱲᱟᱭ ᱠᱟᱜ ᱢᱮ, ᱥᱮᱫᱟᱭ ᱦᱟᱯᱲᱟᱢ ᱠᱚ ᱛᱤᱱᱟᱹᱜ ᱱᱟᱯᱟᱭ ᱠᱚ ᱥᱟᱵ ᱫᱚᱦᱚ ᱦᱚᱴᱚ ᱠᱟᱫᱟ᱾ ᱥᱟᱬᱮᱥᱟᱜ ᱡᱩᱠᱛᱤ ᱥᱟᱞᱟᱜ ᱢᱤᱞᱟᱹᱣ ᱩᱛᱟᱹᱨ ᱟᱠᱟᱱᱟ ᱵᱮᱴᱟ, ᱢᱤᱞᱟᱹᱣ ᱩᱛᱟᱹᱨ ᱟᱠᱟᱱᱟ᱾ ᱢᱤᱞᱟᱹᱣ ᱠᱟᱱᱟ ᱥᱮ ᱵᱟᱝ ᱢᱤᱞᱟᱹᱣ ᱠᱟᱱᱟ, ᱚᱱᱟ ᱫᱚ ᱤᱧ ᱫᱚ ᱵᱟᱹᱧ ᱵᱩᱡᱟ᱾ ᱢᱮᱛᱟᱢ ᱠᱟᱹᱱᱟᱹᱧ, ᱚᱱᱟ ᱛᱩᱢᱫᱟᱹᱜ ᱫᱚ ᱨᱟᱹᱯᱩᱫ ᱜᱤᱰᱤ ᱠᱟᱜ ᱢᱮ᱾ ᱵᱟᱝᱟ ᱵᱮᱴᱟ, ᱵᱟᱝ᱾ ᱡᱟᱦᱟᱸ ᱠᱟᱛᱮ ᱨᱮᱦᱚᱸ ᱚᱱᱟ ᱫᱚ ᱵᱟᱹᱧ ᱨᱟᱹᱯᱩᱫ ᱜᱤᱰᱤ ᱫᱟᱲᱮᱭᱟᱜᱼᱟ᱾ ᱪᱮᱫᱟᱜ ᱥᱮ ᱱᱚᱣᱟ ᱫᱚ ᱵᱚᱸᱜᱟ ᱵᱩᱨᱩ ᱮᱢ ᱪᱟᱞ ᱥᱟᱯᱟᱵ ᱠᱟᱱᱟ᱾ ᱱᱚᱣᱟ ᱢᱮᱱᱟᱜ ᱛᱮ ᱟᱵᱚᱱᱟᱜ ᱩᱯᱨᱩᱢ ᱢᱮᱱᱟᱜᱼᱟ᱾ ᱩᱯᱨᱩᱢ ᱢᱮᱱᱟᱜ ᱠᱷᱟᱹᱛᱤᱨ ᱞᱟᱠᱪᱟᱨ ᱱᱤᱛ ᱦᱚᱸ ᱡᱤᱭᱟᱹᱲ ᱢᱮᱱᱟᱜ ᱛᱟᱵᱚᱱᱟ ᱵᱮᱴᱟ, ᱱᱤᱛ ᱦᱚᱸ ᱡᱤᱭᱟᱹᱲ ᱢᱮᱱᱟᱜ ᱛᱟᱵᱚᱱᱟ᱾ ᱵᱟᱵᱟ, ᱞᱟᱹᱭ ᱞᱟᱠᱪᱟᱨ ᱟᱹᱨᱤᱪᱟᱹᱞᱤ ᱡᱩᱫᱤ ᱥᱟᱱᱛᱟᱲᱟᱜ ᱩᱯᱨᱩᱢ ᱠᱟᱱᱟ, ᱛᱟᱦᱞᱮ ᱥᱟᱱᱛᱟᱲ ᱠᱚ ᱚᱞ ᱪᱤᱠᱤ ᱯᱟᱹᱨᱥᱤ ᱠᱚ ᱵᱤᱨᱩᱫᱷ ᱫᱚ ᱪᱮᱫᱟᱜ? ᱵᱮᱴᱟ᱾ ᱥᱟᱱᱛᱟᱲ ᱠᱚ ᱥᱟᱱᱛᱟᱲᱟᱜ ᱡᱟᱹᱛᱤ ᱠᱚ ᱵᱟᱹᱜᱤ ᱠᱟᱛᱮ, ᱟᱠᱚᱣᱟᱜ ᱫᱷᱚᱨᱚᱢ ᱵᱟᱹᱜᱤ ᱠᱟᱛᱮ ᱫᱤᱠᱩ ᱯᱩᱥᱤᱭᱟᱜ ᱢᱟᱱᱟᱣ ᱵᱟᱛᱟᱣ ᱫᱟᱠᱚ ᱪᱮᱫᱟᱜ? ᱵᱮᱴᱟ᱾ ᱥᱟᱱᱛᱟᱲ ᱠᱚ ᱱᱤᱡᱮᱨᱟᱜ ᱫᱷᱚᱨᱚᱢ ᱟᱠᱷᱲᱟ ᱠᱷᱚᱱ ᱴᱟᱢᱟᱠ ᱛᱩᱢᱫᱟᱹᱜ ᱥᱟᱦᱟᱜ ᱠᱟᱱᱟ ᱪᱮᱫᱟᱜ? ᱮᱭᱟ, ᱮᱭᱟ ᱚᱫᱷᱚᱢ, ᱯᱚᱨᱮ ᱫᱚ ᱟᱢ ᱞᱮᱠᱟᱱ ᱵᱟᱹᱲᱤᱡ ᱦᱩᱭ ᱢᱚᱱᱮ ᱠᱚ ᱥᱟᱸᱜᱮᱜ ᱠᱟᱱᱛᱮ ᱛᱮᱦᱮᱧ ᱡᱟᱱᱟᱢ ᱟᱭᱳ, ᱛᱮᱦᱮᱧ ᱚᱞ ᱪᱤᱠᱤ ᱚᱱᱟ ᱠᱚ ᱦᱤᱨᱠᱷᱟᱹ ᱟᱹᱲᱤᱥᱟᱜ ᱠᱟᱱᱟ᱾ ᱟᱨ ᱛᱮᱦᱮᱧ ᱟᱢ ᱞᱮᱠᱟᱱ ᱦᱚᱲ ᱠᱚ ᱥᱤᱠᱷᱱᱟᱹᱛ ᱟᱠᱟᱱ ᱛᱮ ᱛᱮᱦᱮᱧ ᱟᱵᱚ ᱥᱟᱱᱛᱟᱲ ᱨᱚᱲ ᱛᱮᱵᱚ ᱞᱟᱡᱟᱜ ᱠᱟᱱᱟ᱾ ᱵᱟᱝᱢᱟ ᱥᱟᱱᱛᱟᱲ ᱡᱟᱹᱱᱤ, ᱠᱤᱱᱛᱩ ᱵᱚᱞᱛᱮ ᱯᱟᱨᱤ ᱱᱟ᱾ ᱢᱮᱱᱠᱷᱟᱱ ᱡᱟᱦᱟᱱᱟᱜ ᱠᱩᱞᱤ ᱫᱩᱲᱩᱵ ᱨᱮ ᱦᱚᱦᱚ ᱠᱚ ᱠᱷᱟᱱ ᱢᱟ ᱵᱟᱝ ᱯᱮ ᱥᱮᱴᱮᱨᱚᱜᱼᱟ᱾ ᱢᱮᱱᱟ ᱯᱮ ᱟᱞᱮ ᱫᱚ ᱥᱟᱱᱟᱢᱟᱜ ᱜᱮᱞᱮ ᱵᱟᱲᱟᱭᱟ᱾ ᱢᱮᱱᱠᱷᱟᱱ ᱚᱱᱟᱛᱤᱧ ᱢᱮᱛᱟᱢ ᱠᱟᱱᱟ, ᱛᱮᱦᱮᱧ ᱟᱢ ᱞᱮᱠᱟᱱ ᱚᱵᱩᱡᱽ, ᱥᱤᱠᱷᱱᱟᱹᱛ, ᱢᱩᱨᱩᱠ ᱦᱚᱲ ᱯᱮ ᱦᱩᱭᱩᱜ ᱠᱟᱱᱟ ᱱᱚᱣᱟ ᱥᱟᱱᱛᱟᱲ ᱥᱟᱶᱛᱟ ᱱᱟᱥᱟᱣ ᱨᱮᱱ ᱫᱟᱭᱤ ᱫᱚ, ᱵᱩᱡᱷᱟᱹᱣ? ᱪᱮᱫ? ᱤᱧ ᱫᱚ ᱚᱵᱩᱡᱽ? ᱦᱮᱸ, ᱦᱮᱸ᱾ ᱤᱧ ᱫᱚ ᱵᱟᱹᱲᱤᱡ ᱢᱟᱹᱱᱢᱤ? ᱦᱮᱸ᱾ ᱤᱧᱟᱹᱜ ᱪᱟᱹᱠᱨᱤ ᱴᱟᱠᱟ ᱛᱤᱧ ᱡᱚᱢ ᱟᱹᱥᱩᱞᱮᱫ ᱢᱮᱭᱟ ᱟᱨ ᱤᱧ ᱜᱮ ᱚᱱᱟ ᱠᱚ ᱠᱟᱛᱷᱟᱢ ᱢᱤᱛᱟᱹᱧ ᱠᱟᱱᱟ? ᱫᱮᱱ, ᱫᱮᱱ ᱚᱱᱟ ᱛᱩᱢᱫᱟᱹᱜ ᱤᱢᱟᱹᱧ ᱢᱮ᱾ ᱱᱚᱰᱮ ᱜᱮ ᱜᱚᱨᱚᱡ ᱜᱚᱦᱚᱲᱚᱜ ᱠᱟᱱ ᱛᱟᱢᱟ ᱛᱚ? ᱤᱢᱟᱹᱧ ᱢᱮ᱾ ᱡᱟᱦᱟᱸ ᱛᱤᱱᱟᱹᱜ ᱤᱢᱟᱹᱧ ᱢᱮ, ᱫᱮᱱ᱾ ᱵᱟᱝ᱾ ᱠᱚᱭᱮ ᱢᱮ᱾ ᱤᱢᱟᱹᱧ ᱢᱮ᱾ ᱵᱟᱝ ᱵᱮᱴᱟ, ᱵᱟᱝ᱾ ᱵᱟᱢ ᱤᱢᱟᱹᱧᱟ? ᱵᱟᱝ᱾ ᱤᱢᱟᱹᱧ ᱵᱟᱝ ᱵᱮᱴᱟ, ᱵᱟᱝ᱾ ᱵᱟᱝ᱾ ᱠᱚᱭᱮ ᱢᱮ, ᱢᱮᱛᱟᱢ ᱠᱟᱹᱱᱟᱹᱧ᱾ ᱵᱟᱝ ᱵᱮᱴᱟ᱾ ᱦᱮᱸ ᱵᱮᱴᱟ, ᱵᱟᱝ᱾ ᱢᱟᱨᱟᱝ ᱵᱩᱨᱩᱣᱟᱜ ᱮᱢᱮ ᱪᱟᱞ ᱥᱟᱯᱟ᱾ ᱫᱮᱱᱮ ᱵᱚᱱ ᱡᱚᱜᱟᱣ ᱡᱚᱛᱚᱱᱟ᱾ ᱵᱮᱴᱟ᱾ ᱮᱢ ᱠᱟᱹᱛᱤᱧ ᱢᱮ ᱵᱮᱴᱟ᱾ ᱱᱚᱣᱟ ᱜᱮ ᱟᱵᱚᱣᱟᱜ ᱩᱯᱨᱩᱢ᱾ ᱟᱹᱨᱤᱪᱟᱹᱞᱤ ᱵᱮᱴᱟ, ᱡᱟᱦᱟᱸ ᱠᱟᱛᱮ ᱨᱮᱦᱚᱸ ᱱᱚᱣᱟ ᱫᱚ ᱮᱢ ᱠᱟᱹᱛᱤᱧ ᱢᱮ ᱵᱮᱴᱟ, ᱱᱚᱣᱟ ᱫᱚ ᱮᱢ ᱠᱟᱹᱛᱤᱧ ᱢᱮ᱾ ᱵᱟᱝ, ᱱᱚᱣᱟ ᱫᱚ ᱟᱢ ᱫᱚ ᱮᱢᱚᱜ ᱫᱚ ᱵᱟᱝ ᱜᱟᱱᱚᱜᱼᱟ᱾ ᱱᱚᱣᱟ ᱛᱩᱢᱫᱟᱹᱜ ᱫᱚ ᱛᱮᱦᱮᱧ ᱟᱵᱚ ᱚᱲᱟᱜ ᱨᱤᱧ ᱫᱟᱞ ᱨᱟᱹᱯᱩᱫᱟ᱾ ᱵᱟᱝ ᱵᱮᱴᱟ᱾ ᱫᱟᱞ ᱨᱟᱹᱯᱩᱫ ᱢᱮ᱾ ᱡᱟᱦᱟᱸ ᱛᱤᱱᱟᱹᱜ ᱠᱟᱛᱮ ᱨᱮᱦᱚᱸ ᱟᱞᱚᱢ ᱫᱟᱞᱟ ᱵᱮᱴᱟ᱾ ᱵᱮᱴᱟ, ᱱᱚᱜᱼᱚᱱᱟ ᱛᱩᱢᱫᱟᱹᱜ ᱠᱷᱟᱹᱛᱤᱨ ᱜᱮ ᱟᱵᱚ ᱚᱲᱟᱜ ᱨᱮ ᱮᱴᱠᱮᱴᱚᱬᱮ ᱥᱤᱨᱡᱟᱹᱣ ᱟᱠᱟᱱᱟ᱾ ᱱᱚᱜᱼᱚᱱᱟ ᱛᱩᱢᱫᱟᱹᱜ ᱠᱷᱟᱹᱛᱤᱨ ᱜᱮ ᱡᱤᱭᱟᱹᱲ ᱵᱮᱴᱟ ᱟᱞᱚ ᱱᱟᱥᱟᱜ ᱠᱟᱱᱟ᱾ ᱚᱱᱟᱛᱮ ᱱᱚᱣᱟ ᱛᱩᱢᱫᱟᱹᱜ ᱫᱚ ᱛᱮᱦᱮᱧ ᱟᱵᱚ ᱚᱲᱟᱜ ᱨᱤᱧ ᱫᱟᱞ ᱨᱟᱹᱯᱩᱫᱟ᱾ ᱜᱚᱲᱚᱢ, ᱟᱢ ᱫᱚ ᱪᱮᱫᱟᱜ ᱮᱢ ᱦᱮᱡ ᱮᱱᱟ ᱜᱚᱲᱚᱢ? ᱜᱤᱛᱤᱡ ᱡᱤᱨᱟᱹᱧ ᱢᱮᱛᱟᱫ ᱢᱮᱭᱟ ᱟᱨ ᱥᱚᱸᱜᱮ ᱥᱚᱸᱜᱮᱢ ᱫᱟᱹᱲ ᱟᱹᱜᱩ ᱠᱟᱫᱟ᱾ ᱫᱩ, ᱪᱟᱞᱟᱜ ᱢᱮ ᱫᱩ᱾ ᱟᱢ ᱫᱚ ᱡᱟᱹᱯᱤᱫ ᱡᱤᱨᱟᱹ ᱢᱮ ᱜᱚᱲᱚᱢ᱾ ᱵᱟᱝ, ᱨᱩᱥᱤᱠᱟ ᱜᱚᱲᱚᱢ᱾ ᱟᱢ ᱵᱟᱹᱜᱤ ᱦᱚᱴᱚ ᱠᱟᱛᱮ ᱫᱚ ᱵᱟᱹᱧ ᱪᱟᱞᱟᱜ ᱜᱚᱲᱚᱢ, ᱵᱟᱹᱧ ᱪᱟᱞᱟᱜ᱾ ᱪᱟᱞᱟᱜ ᱢᱮ, ᱤᱧ ᱢᱮᱛᱟᱢ ᱠᱟᱱᱟ᱾ ᱵᱟᱢ ᱪᱟᱞᱟᱜ, ᱵᱮᱥ ᱵᱮᱥ ᱛᱮᱫᱚ ᱵᱟᱢ ᱟᱸᱡᱚᱢᱟ᱾ ᱵᱟᱹᱧ ᱪᱟᱞᱟᱜ ᱵᱟ᱾ ᱤᱫᱤᱭᱮᱢ᱾ ᱜᱚᱲᱚᱢ ᱵᱟᱹᱜᱤ ᱠᱟᱛᱮ ᱫᱚ ᱵᱟᱹᱧ ᱪᱟᱞᱟᱜ ᱵᱟ᱾ ᱪᱟᱞᱟᱜ ᱢᱮ, ᱪᱟᱞᱟᱜ᱾ ᱵᱟᱹᱧ ᱪᱟᱞᱟᱜ, ᱨᱩᱥᱤᱠᱟ ᱜᱚᱲᱚᱢ᱾ ᱵᱟᱹᱧ ᱪᱟᱞᱟᱜ ᱵᱟ᱾ ᱵᱟᱹᱧ ᱪᱟᱞᱟᱜ ᱵᱟ᱾ ᱨᱩᱥᱤᱠᱟ ᱜᱚᱲᱚᱢ, ᱟᱢ ᱵᱟᱹᱜᱤ ᱠᱟᱛᱮ ᱫᱚ ᱵᱟᱹᱧ ᱪᱟᱞᱟᱜ ᱜᱚᱲᱚᱢ, ᱵᱟᱹᱧ ᱪᱟᱞᱟᱜ᱾ ᱪᱟᱞᱟᱜ ᱢᱮ᱾ ᱵᱮᱥ ᱵᱮᱥ ᱛᱤᱧ ᱢᱮᱛᱟᱢ ᱠᱟᱱᱟ, ᱪᱟᱞᱟᱜ ᱢᱮ᱾ ᱵᱟᱢ ᱪᱟᱞᱟᱜ? ᱤᱫᱤᱭᱮᱢ᱾ ᱨᱩᱥᱤᱠᱟ ᱜᱚᱲᱚᱢ᱾ ᱵᱟᱵᱟ, ᱱᱚᱣᱟ ᱚᱲᱟᱜ ᱫᱚ ᱤᱧᱟᱹᱜ ᱪᱟᱹᱠᱨᱤ ᱴᱟᱠᱟ ᱛᱤᱧ ᱵᱮᱱᱟᱣ ᱠᱟᱫᱟ᱾ ᱚᱱᱟᱛᱤᱧ ᱢᱮᱛᱟᱢ ᱠᱟᱱᱟ, ᱟᱢ ᱟᱨ ᱚᱱᱟ ᱜᱚᱜ ᱟᱠᱟᱫ ᱛᱩᱢᱫᱟᱹᱜ ᱦᱚᱵᱚᱨ ᱠᱟᱛᱮ ᱤᱧᱟᱹᱜ ᱚᱲᱟᱜ ᱠᱷᱚᱱ ᱩᱰᱩᱠ ᱪᱟᱞᱟᱜ ᱢᱮ᱾ ᱚᱠᱟᱧ ᱪᱟᱞᱟᱜᱼᱟ? ᱪᱮᱫ ᱤᱧ ᱡᱚᱢᱟ ᱵᱮᱴᱟ? ᱪᱮᱫ ᱤᱧ ᱡᱚᱢᱟ? ᱚᱠᱟᱢ ᱪᱟᱞᱟᱜᱼᱟ ᱥᱮ ᱪᱮᱫ ᱤᱧ ᱡᱚᱢᱟ, ᱚᱱᱟ ᱫᱚ ᱤᱧ ᱫᱚ ᱵᱟᱹᱧ ᱵᱟᱲᱟᱭᱟ᱾ ᱢᱮᱛᱟᱢ ᱠᱟᱹᱱᱟᱹᱧ, ᱩᱰᱩᱠ ᱪᱟᱞᱟᱜ ᱢᱮ᱾ ᱵᱟᱝᱟ ᱵᱮᱴᱟ, ᱵᱟᱝᱟ ᱵᱮᱴᱟ, ᱤᱧ ᱫᱚ ᱵᱟᱹᱧ ᱩᱰᱩᱠ ᱪᱟᱞᱟᱜᱼᱟ ᱵᱮᱴᱟ, ᱤᱧ ᱫᱚ ᱵᱟᱹᱧ ᱩᱰᱩᱠ ᱪᱟᱞᱟᱜᱼᱟ᱾ ᱤᱧ ᱫᱚ ᱱᱚᱣᱟ ᱥᱚᱱᱟ ᱵᱷᱟᱨᱚᱛ ᱫᱷᱚᱨᱚᱢ ᱵᱟᱠᱷᱳᱞ ᱨᱮᱜᱤᱧ ᱛᱟᱦᱮᱱᱟ᱾ ᱟᱢ ᱦᱚᱛᱮᱡ ᱛᱮ ᱤᱧᱟᱹᱜ ᱥᱟᱱᱟᱢ ᱟᱥᱟ ᱠᱩᱠᱢᱩ ᱢᱤᱪᱷᱟᱹᱣ ᱟᱠᱟᱱᱟ᱾ ᱟᱥᱟ ᱠᱩᱠᱢᱩ? ᱦᱮᱸ, ᱟᱥᱟ ᱠᱩᱠᱢᱩ᱾ ᱛᱤᱱᱟᱹᱜ ᱤᱧ ᱟᱥ ᱞᱮᱱᱟ ᱡᱤᱭᱟᱹᱲ ᱵᱮᱴᱟ ᱦᱚᱲ ᱞᱮᱠᱟ ᱦᱚᱲᱤᱧ ᱛᱮᱭᱟᱨᱟᱭᱟ, ᱢᱮᱱᱠᱷᱟᱱ ᱵᱟᱝ, ᱟᱢᱮᱢ ᱦᱩᱭᱩᱜ ᱠᱟᱱᱟ ᱱᱚᱣᱟ ᱚᱲᱟᱜ ᱨᱮᱱ ᱢᱩᱨᱩᱠ ᱥᱚᱭᱛᱟᱱ᱾ ᱪᱮᱫ? ᱤᱧ ᱫᱚ ᱢᱩᱨᱩᱠ? ᱦᱮᱸ, ᱦᱮᱸ᱾ ᱤᱧ ᱫᱚ ᱥᱚᱭᱛᱟᱱ? ᱦᱮᱸ᱾ ᱱᱩᱭ ᱡᱟᱱᱟᱢ ᱵᱟᱵᱟ ᱜᱮᱥᱮ ᱱᱚᱣᱟ ᱵᱚᱥᱢᱚᱛᱟ ᱨᱮ ᱴᱷᱟᱶ ᱮ ᱮᱢᱟᱫ ᱢᱮ ᱛᱟᱦᱮᱱᱟ᱾ ᱟᱨ ᱛᱮᱦᱮᱧ ᱱᱩᱭ ᱢᱩᱨᱩᱠ ᱢᱮᱱᱛᱮ ᱩᱨᱩᱢ ᱠᱮᱫᱮᱭᱟ᱾ ᱦᱮᱸ, ᱦᱮᱸ, ᱟᱢ ᱫᱚ ᱢᱩᱨᱩᱠ ᱥᱚᱭᱛᱟᱱ᱾ ᱮ ᱜᱳ, ᱪᱮᱫ ᱠᱚ ᱢᱮᱱᱟᱜ ᱛᱟᱭ ᱡᱚᱛᱚ ᱪᱟᱯᱟᱫ ᱩᱰᱩᱠ ᱠᱟᱛᱟᱭ ᱢᱮ᱾ ᱦᱮᱸ᱾ ᱱᱚᱝᱠᱟ ᱛᱮᱫᱚ ᱵᱟᱭ᱾ ᱮ ᱵᱟᱹᱦᱩ ᱜᱚ, ᱱᱚᱝᱠᱟ ᱫᱚ ᱟᱞᱚᱵᱤᱱ ᱠᱟᱹᱢᱤᱭᱟ ᱵᱟᱹᱦᱩ ᱜᱚ᱾ ᱱᱚᱝᱠᱟ ᱫᱚ ᱟᱞᱚᱵᱤᱱ ᱠᱟᱹᱢᱤᱭᱟ᱾ ᱵᱟᱝᱟ ᱵᱮᱴᱟ, ᱤᱧ ᱫᱚ ᱡᱟᱦᱟᱸ ᱛᱤᱱᱟᱹᱜ ᱠᱟᱛᱮ ᱨᱮᱦᱚᱸ ᱟᱞᱚᱵᱤᱱ ᱞᱟᱜᱟ ᱞᱤᱧᱟ ᱵᱮᱴᱟ᱾ ᱚᱱᱟ ᱵᱟᱹᱴᱤ ᱥᱟᱵ ᱢᱮ ᱟᱨ ᱦᱚᱵᱚᱨ ᱟᱠᱟᱫ ᱛᱩᱢᱫᱟᱜ ᱟᱹᱨᱩᱵ ᱠᱟᱛᱮ ᱧᱩᱭ ᱢᱮ ᱟᱨ ᱥᱟᱱᱛᱟᱲᱟᱜ ᱩᱯᱨᱩᱢ ᱵᱟᱧᱪᱟᱣ ᱫᱚᱦᱚᱭ ᱢᱮ᱾ ᱵᱩᱡᱷᱟᱹᱣ ᱠᱮᱫᱟᱢ? ᱮ ᱜᱳ, ᱱᱩᱭ ᱫᱚ ᱱᱚᱝᱠᱟ ᱠᱟᱛᱮ ᱫᱚ ᱵᱟᱭ ᱩᱰᱩᱠ ᱪᱟᱞᱟᱜᱼᱟ᱾ ᱱᱩᱭ ᱫᱚ ᱱᱚᱣᱟ ᱠᱚ ᱫᱟᱞ ᱫᱟᱞ ᱛᱮ ᱩᱰᱩᱠ ᱜᱚᱫ ᱠᱟᱭ ᱢᱮ᱾ ᱴᱷᱤᱠᱮᱢ ᱢᱮᱱ ᱟᱠᱟᱫᱟ᱾ ᱩᱱᱟᱹᱜ ᱠᱟᱛᱷᱟᱧ ᱢᱮᱛᱟ ᱠᱟᱫᱮ ᱨᱮᱦᱚᱸ ᱵᱟᱭ ᱟᱸᱡᱚᱢ ᱟᱠᱟᱫᱟ᱾ ᱫᱮ᱾ ᱵᱮᱴᱟ, ᱱᱚᱝᱠᱟ ᱫᱚ ᱟᱞᱚᱵᱤᱱ ᱠᱟᱹᱢᱤᱭᱟ ᱵᱮᱴᱟ, ᱱᱚᱝᱠᱟ ᱫᱚ ᱟᱞᱚᱵᱤᱱ ᱠᱟᱹᱢᱤᱭᱟ᱾ ᱛᱟᱦᱞᱮ ᱢᱮ, ᱱᱚᱝᱠᱟ ᱠᱟᱛᱮ ᱫᱚ ᱵᱟᱭ ᱩᱰᱩᱠᱚᱜᱼᱟ ᱱᱩᱭ ᱫᱚ᱾ ᱵᱟᱝᱟ ᱵᱮᱴᱟ, ᱵᱟᱝᱟ ᱵᱮᱴᱟ᱾ ᱵᱟᱢ ᱩᱰᱩᱠᱚᱜᱼᱟ᱾ ᱱᱚᱣᱟ ᱦᱩᱰᱤᱧ ᱜᱷᱟᱨᱚᱸᱡᱽ ᱨᱮ ᱛᱟᱦᱮᱸ ᱠᱟᱱᱟ ᱵᱚᱱ ᱥᱩᱞᱩᱠ ᱨᱮ, ᱚᱠᱟ ᱥᱮᱱᱟᱜ ᱦᱚᱭ ᱵᱟᱝ ᱫᱚ ᱵᱟᱡᱟᱣ ᱮᱱᱟ ᱱᱚᱣᱟ ᱜᱷᱟᱨᱚᱸᱡᱽ ᱨᱮ᱾ ᱵᱟᱵᱟ ᱦᱚᱯᱚᱱ ᱢᱟᱭᱟᱢ ᱥᱟᱹᱜᱟᱹᱭ ᱛᱮᱦᱮᱧ ᱛᱚᱯᱟ ᱥᱟᱹᱨᱤᱭᱮᱱᱟ, ᱡᱚᱱᱚᱢ ᱡᱚᱱᱚᱢ ᱱᱚᱣᱟ ᱥᱟᱹᱜᱟᱹᱭ ᱛᱚᱯᱟ ᱥᱟᱹᱨᱤᱭᱮᱱᱟ᱾ ᱵᱟᱝᱟ ᱵᱮᱴᱟ, ᱤᱧ ᱫᱚ ᱡᱮᱛᱮ ᱠᱟᱛᱮ ᱨᱮᱦᱚᱸ ᱟᱞᱚᱵᱮᱱ ᱞᱟᱜᱟᱧ ᱵᱮᱴᱟ᱾ ᱩᱰᱩᱠᱚᱜ ᱢᱮ᱾ ᱤᱧ ᱫᱚ ᱡᱟᱦᱟᱸ ᱛᱤᱱᱟᱹᱜ ᱠᱟᱛᱮ ᱩᱰᱩᱠ ᱜᱚᱫᱚᱜ ᱢᱮ᱾ ᱵᱟᱢ ᱩᱰᱩᱠᱚᱜᱼᱟ᱾ ᱩᱰᱩᱠ ᱜᱚᱫᱚᱜ ᱢᱮ᱾ ᱮ ᱜᱳ᱾ ᱦᱮᱸ᱾ ᱞᱟᱜᱟ ᱠᱮᱫᱮᱭᱟᱞᱟᱝ ᱵᱷᱟᱜᱮᱭᱮᱱᱟ, ᱱᱤᱛ ᱫᱚ ᱟᱞᱟᱝ ᱨᱤᱱ ᱡᱤᱭᱟᱹᱲ ᱵᱮᱴᱟ ᱢᱤᱫ ᱢᱚᱱᱮᱛᱮ ᱚᱞ ᱯᱟᱲᱦᱟᱣ ᱟᱹᱜᱩ᱾ ᱦᱮᱸ᱾ ᱮ ᱜᱚ, ᱟᱹᱰᱤ ᱫᱤᱱ ᱠᱷᱚᱱ ᱵᱟᱡᱟᱨ ᱵᱟᱢ ᱤᱫᱤ ᱟᱠᱟᱫᱤᱧᱟ, ᱵᱟᱡᱟᱨ ᱥᱮᱫ ᱤᱫᱤᱧ ᱢᱮᱥᱮ ᱪᱚ ᱛᱮᱦᱮᱧ ᱫᱚ᱾ ᱚ, ᱵᱟᱡᱟᱨ ᱮᱢ ᱪᱟᱞᱟᱜᱼᱟ? ᱦᱚᱸ᱾ ᱟᱪᱪᱷᱟ, ᱪᱚᱞᱚ ᱞᱟᱝ ᱛᱚᱵᱮ᱾ ᱮ ᱵᱟ, ᱚᱠᱟ ᱵᱤᱱ ᱪᱟᱞᱟᱜ ᱠᱟᱱᱟ? ᱚ, ᱵᱮᱴᱟ, ᱟᱢ ᱟᱭᱳ ᱛᱟᱹᱞᱤᱧ ᱵᱟᱡᱟᱨ ᱥᱮᱫ ᱞᱤᱧ ᱪᱟᱞᱟᱜ ᱠᱟᱱ ᱛᱟᱦᱮᱸᱫ᱾ ᱮ ᱵᱟ, ᱟᱨ ᱤᱧ ᱨᱩᱥᱤᱠᱟ ᱜᱚᱲᱚᱢ ᱫᱚ ᱚᱠᱟᱭᱮᱱᱟ? ᱢᱮᱱᱟᱭ ᱜᱮᱭᱟ ᱵᱮᱴᱟ, ᱱᱚᱣᱟ ᱠᱚᱨᱮ ᱜᱮ ᱢᱮᱱᱟᱭ ᱜᱮᱭᱟ᱾ ᱵᱟᱵᱟ, ᱥᱟᱹᱨᱤ ᱠᱟᱛᱷᱟ ᱞᱟᱹᱭ ᱵᱮᱱ ᱥᱮ, ᱤᱧ ᱜᱚᱲᱚᱢ ᱫᱚ ᱚᱠᱟᱭᱮᱱᱟ? ᱨᱩᱥᱤᱠᱟ ᱜᱚᱲᱚᱢ, ᱤᱧ ᱵᱟᱹᱜᱤ ᱦᱚᱴᱚ ᱠᱟᱛᱮ ᱚᱠᱟᱢ ᱪᱟᱞᱟᱣᱱᱟ ᱜᱚᱲᱚᱢ? ᱚᱠᱟᱢ ᱪᱟᱞᱟᱣᱱᱟ? ᱚᱠᱚᱭᱮ ᱥᱮᱬᱟᱭᱮᱱᱟ ᱜᱚᱲᱚᱢ? ᱮᱱᱮᱡ, ᱥᱮᱨᱮᱧ, ᱠᱩᱫᱩᱢ, ᱠᱟᱹᱦᱱᱤ ᱚᱠᱚᱭᱮ ᱥᱮᱬᱟᱭᱮᱱᱟ ᱜᱚᱲᱚᱢ? ᱵᱤᱱᱛᱤ ᱵᱟᱠᱷᱮᱬ ᱠᱟᱛᱷᱟ ᱚᱠᱚᱭᱮ ᱥᱮᱬᱟᱭᱮᱱᱟ ᱜᱚᱲᱚᱢ? ᱚᱠᱟᱢ ᱪᱟᱞᱟᱣᱱᱟ ᱜᱚᱲᱚᱢ? ᱤᱧ ᱠᱷᱚᱱ ᱚᱠᱟᱢ ᱪᱟᱞᱟᱣᱱᱟ ᱜᱚᱲᱚᱢ? ᱚᱠᱟᱢ ᱪᱟᱞᱟᱣᱱᱟ? ᱮ, ᱡᱤᱭᱟᱹᱲ ᱵᱮᱴᱟ᱾ ᱦᱚᱯᱚᱱ ᱫᱟ᱾ ᱚᱲᱟᱜ ᱦᱚᱲ ᱫᱚᱠᱚ ᱚᱠᱟᱭᱮᱱᱟ ᱡᱤᱭᱟᱹᱲ ᱵᱮᱴᱟ? ᱦᱚᱯᱚᱱ ᱫᱟ, ᱤᱧ ᱵᱟᱵᱟ ᱛᱟᱹᱠᱤᱱ ᱫᱚ ᱱᱤᱛ ᱜᱮ ᱵᱟᱡᱟᱨ ᱠᱤᱱ ᱪᱟᱞᱟᱣ ᱮᱱᱟ᱾ ᱟᱨ ᱤᱧ ᱨᱩᱥᱤᱠᱟ ᱜᱚᱲᱚᱢ ᱫᱚ? ᱟᱢ ᱨᱩᱥᱤᱠᱟ ᱜᱚᱲᱚᱢ ᱫᱚ ᱪᱤᱠᱟᱹᱭᱮᱱᱟ ᱡᱤᱭᱟᱹᱲ ᱵᱮᱴᱟ? ᱟᱢ ᱨᱩᱥᱤᱠᱟ ᱜᱚᱲᱚᱢ ᱫᱚ ᱪᱤᱠᱟᱹᱭᱮᱱᱟ? ᱦᱚᱯᱚᱱ ᱫᱟ, ᱤᱧ ᱵᱟᱵᱟ ᱛᱟᱹᱠᱤᱱ ᱠᱤᱱ ᱮᱜᱮᱨ ᱠᱟᱱ ᱛᱟᱦᱮᱸᱫ᱾ ᱮ ᱪᱮᱫ? ᱟᱢ ᱵᱟᱵᱟ ᱛᱟᱹᱠᱤᱱ ᱠᱤᱱ ᱮᱜᱮᱨ ᱠᱟᱱ ᱛᱟᱦᱮᱸᱫ? ᱢᱮᱱᱠᱷᱟᱱ ᱪᱮᱫᱟᱜ ᱵᱮᱴᱟ? ᱮ ᱡᱤᱭᱟᱹᱲ ᱵᱮᱴᱟ᱾ ᱦᱚᱯᱚᱱ ᱫᱟ᱾ ᱪᱚᱞᱚ, ᱞᱚᱜᱚᱱ ᱞᱟᱝ ᱯᱟᱸᱡᱟᱭᱟ, ᱪᱚᱞᱚ᱾ ᱚᱠᱟ ᱥᱮᱫ ᱢᱚᱱᱮ ᱵᱟᱹᱲᱤᱡ ᱠᱟᱛᱮ ᱪᱟᱞᱟᱣ ᱠᱟᱱᱟ? ᱪᱚᱞᱚ, ᱱᱤᱛ ᱜᱮᱞᱟᱝ ᱯᱟᱸᱡᱟ ᱟᱹᱜᱩᱭᱟ, ᱪᱚᱞᱚ᱾ ᱵᱟᱝᱟ ᱦᱚᱯᱚᱱ ᱫᱟ, ᱟᱢ ᱫᱚ ᱚᱲᱟᱜ ᱨᱮ ᱛᱟᱦᱮᱸ ᱦᱟᱛᱟᱲᱚᱜ ᱢᱮ, ᱤᱧ ᱨᱩᱥᱤᱠᱟ ᱜᱚᱲᱚᱢ ᱫᱚ ᱤᱧ ᱜᱤᱧ ᱯᱟᱸᱡᱟ ᱟᱹᱜᱩᱭᱮᱭᱟ᱾ ᱟᱪᱪᱷᱟ, ᱡᱤᱭᱟᱹᱲ ᱵᱮᱴᱟ, ᱫᱩ ᱞᱚᱜᱚᱱ ᱪᱟᱞᱟᱣ ᱜᱚᱫᱚᱜ ᱢᱮ ᱫᱩ᱾ ᱦᱳᱭ ᱦᱚᱯᱚᱱ ᱫᱟ, ᱟᱢ ᱫᱚ ᱚᱲᱟᱜ ᱨᱮᱜᱮ ᱛᱟᱦᱮᱸ ᱦᱟᱛᱟᱲᱚᱜ ᱢᱮ, ᱤᱧ ᱜᱚᱲᱚᱢ ᱤᱧ ᱜᱤᱧ ᱯᱟᱸᱡᱟ ᱟᱹᱜᱩ ᱞᱮᱜᱮ᱾ ᱫᱩ, ᱞᱚᱜᱚᱱ ᱪᱟᱞᱟᱣ ᱜᱚᱫᱚᱜ ᱢᱮ ᱫᱩ᱾ ᱵᱮᱪᱟᱨᱟ ᱦᱟᱲᱟᱢ ᱦᱚᱲ, ᱱᱤᱭᱟᱹ ᱥᱩᱞᱩᱴᱷᱤ ᱥᱟᱹᱨᱫᱤ ᱥᱤᱛᱩᱝ ᱨᱮ ᱚᱠᱟ ᱥᱮᱱᱮ ᱩᱰᱩᱠ ᱪᱟᱞᱟᱣ ᱮᱱᱟ? ᱫᱟᱫᱟ ᱦᱤᱞᱤ ᱛᱟᱹᱠᱤᱱ ᱯᱟᱞᱮᱱ ᱡᱟᱦᱟᱱᱟᱜ ᱠᱤᱱ ᱢᱮᱱ ᱟᱠᱟᱫᱮᱭᱟ᱾ ᱵᱟᱝ, ᱵᱟᱝ, ᱱᱚᱝᱠᱟ ᱵᱟᱭ ᱦᱩᱭ ᱫᱟᱲᱮᱭᱟᱜᱼᱟ᱾ ᱫᱟᱫᱟ ᱩᱱ ᱢᱟᱨᱟᱝ ᱥᱮᱪᱮᱫ ᱥᱤᱠᱷᱱᱟᱹᱛ ᱦᱚᱲ ᱦᱩᱭ ᱠᱟᱛᱮ ᱱᱚᱝᱠᱟ ᱵᱟᱭ ᱠᱟᱹᱢᱤ ᱫᱟᱲᱮᱭᱟᱜᱼᱟ, ᱵᱟᱭ ᱠᱟᱹᱢᱤ ᱫᱟᱲᱮᱭᱟᱜᱼᱟ᱾ ᱦᱚᱯᱚᱱ ᱫᱟ, ᱦᱮᱸ, ᱡᱤᱭᱟᱹᱲ ᱵᱮᱴᱟ᱾ ᱤᱧ ᱨᱩᱥᱤᱠᱟ ᱜᱚᱲᱚᱢ ᱫᱚ ᱟᱵᱚ ᱠᱩᱞᱦᱤ ᱢᱩᱪᱟᱹᱫ ᱠᱷᱚᱱ ᱜᱤᱧ ᱯᱟᱸᱡᱟ ᱧᱟᱢ ᱟᱹᱜᱩ ᱟᱠᱟᱫᱮᱭᱟ᱾ ᱚᱠᱟᱢ ᱪᱟᱞᱟᱣ ᱞᱮᱱᱟ ᱵᱟᱵᱟ? ᱚᱠᱟᱢ ᱪᱟᱞᱟᱣ ᱞᱮᱱᱟ? ᱵᱮᱴᱟ, ᱤᱧ ᱫᱚ ᱟᱢ ᱫᱟᱫᱟᱢ ᱟᱨ ᱦᱤᱞᱤᱢ ᱛᱟᱹᱠᱤᱱ ᱵᱟᱵᱟ᱾ ᱱᱚᱣᱟ ᱚᱲᱟᱜ ᱠᱷᱚᱱ ᱠᱤᱱ ᱞᱟᱜᱟ ᱩᱰᱩᱠ ᱞᱤᱫᱤᱧᱟ᱾ ᱢᱮᱱᱠᱷᱟᱱ ᱪᱮᱫᱟᱜ? ᱦᱳᱭ, ᱦᱳᱭ ᱵᱮᱴᱟ, ᱡᱤᱭᱟᱹᱲ ᱜᱚᱲᱚᱢ ᱮᱱᱮᱡ ᱥᱮᱨᱮᱧ ᱠᱩᱫᱩᱢ ᱠᱟᱹᱦᱱᱤ ᱥᱮᱬᱟᱭ ᱠᱟᱱᱛᱮ, ᱵᱟᱹᱠᱤᱱ ᱠᱩᱥᱤ ᱥᱮᱛᱟᱜ ᱠᱟᱱᱛᱮ, ᱱᱚᱣᱟ ᱚᱲᱟᱜ ᱠᱷᱚᱱ ᱠᱤᱱ ᱞᱟᱜᱟ ᱩᱰᱩᱠ ᱠᱤᱫᱤᱧᱟ᱾ ᱵᱟᱝᱟ ᱵᱟᱵᱟ, ᱱᱚᱣᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱟᱢ ᱫᱚ ᱮᱲᱮ ᱠᱟᱛᱷᱟᱢ ᱞᱟᱹᱭᱟ ᱵᱟᱵᱟ, ᱟᱢ ᱫᱚ ᱮᱲᱮ ᱠᱟᱛᱷᱟᱢ ᱞᱟᱹᱭᱟ᱾ ᱮᱠᱟᱞ ᱥᱟᱹᱨᱤ ᱠᱟᱛᱷᱟ ᱠᱟᱱᱟ᱾ ᱵᱟᱝᱟ ᱵᱟᱵᱟ, ᱛᱮᱦᱮᱧ ᱫᱟᱫᱟ ᱩᱱ ᱢᱟᱨᱟᱝ ᱥᱮᱪᱮᱫ ᱥᱤᱠᱷᱱᱟᱹᱛ ᱦᱚᱲ ᱦᱩᱭ ᱠᱟᱛᱮ ᱱᱚᱝᱠᱟ ᱵᱟᱭ ᱠᱟᱹᱢᱤ ᱫᱟᱲᱮᱭᱟᱜᱼᱟ ᱵᱟᱵᱟ, ᱱᱚᱝᱠᱟ ᱵᱟᱭ ᱠᱟᱹᱢᱤ ᱫᱟᱲᱮᱭᱟᱜᱼᱟ᱾ ᱟᱢ ᱫᱚ ᱮᱲᱮ ᱠᱟᱛᱷᱟᱢ ᱞᱟᱹᱭᱟ ᱵᱟᱵᱟ, ᱟᱢ ᱫᱚ ᱮᱲᱮ ᱠᱟᱛᱷᱟᱢ ᱞᱟᱹᱭᱟ᱾ ᱵᱟᱝᱟ ᱵᱮᱴᱟ, ᱮᱠᱟᱞ ᱥᱟᱹᱨᱤ ᱠᱟᱛᱷᱟ ᱠᱟᱱᱟ᱾ ᱵᱟᱵᱟ! ᱟᱨᱦᱚᱸ ᱚᱲᱟᱜ ᱨᱤᱧ ᱦᱮᱡ ᱧᱟᱢ ᱟᱠᱟᱱ ᱢᱮᱭᱟ᱾ ᱦᱮᱸ ᱵᱟᱵᱟ, ᱟᱫᱚ ᱱᱚᱣᱟ ᱚᱲᱟᱜ ᱨᱮ ᱛᱟᱦᱮᱸ ᱨᱮᱱᱟᱜ ᱦᱚᱠ ᱟᱹᱭᱫᱟᱹᱨ ᱫᱚ ᱵᱟᱹᱱᱩᱜ ᱛᱟᱭᱟ ᱪᱮ? ᱵᱟᱝ, ᱵᱟᱝ᱾ ᱱᱚᱣᱟ ᱚᱲᱟᱜ ᱨᱮ ᱛᱟᱦᱮᱸ ᱨᱮᱱᱟᱜ ᱦᱚᱠ ᱟᱹᱭᱫᱟᱹᱨ ᱫᱚ ᱵᱟᱹᱱᱩᱜᱼᱟ᱾ ᱪᱮᱫᱟᱜ ᱥᱮ ᱱᱚᱣᱟ ᱚᱲᱟᱜ ᱫᱚ ᱟᱢ ᱫᱟᱫᱟᱣᱟᱜ ᱪᱟᱹᱠᱨᱤ ᱴᱟᱠᱟ ᱛᱮᱞᱤᱧ ᱵᱮᱱᱟᱣ ᱠᱟᱜᱼᱟ, ᱵᱩᱡᱷᱟᱹᱣ ᱠᱮᱫᱟᱢ? ᱟᱨ ᱡᱩᱫᱤ ᱛᱟᱦᱮᱱ ᱜᱮᱭᱟᱭ, ᱛᱟᱦᱞᱮ ᱚᱱᱟ ᱜᱚᱜ ᱟᱠᱟᱫ ᱛᱩᱢᱫᱟᱹᱜ ᱫᱚᱭ ᱨᱟᱹᱯᱩᱫ ᱜᱤᱰᱤ ᱠᱟᱜᱼᱟ᱾ ᱱᱚᱣᱟ ᱠᱚ ᱥᱟᱯᱟᱵ ᱛᱟᱦᱮᱱ ᱛᱮᱫᱚ ᱮᱴᱠᱮᱴᱚᱬᱮ ᱫᱚ ᱫᱟᱫᱟ ᱚᱠᱟᱨᱮ? ᱮᱴᱠᱮᱴᱚᱬᱮ ᱫᱚ ᱚᱠᱟᱨᱮ? ᱮᱴᱠᱮᱴᱚᱬᱮ ᱢᱮᱱᱟᱜᱼᱟ ᱦᱩᱰᱤᱧ, ᱮᱴᱠᱮᱴᱚᱬᱮ ᱢᱮᱱᱟᱜᱼᱟ᱾ ᱱᱚᱜᱼᱚ ᱱᱟ ᱴᱟᱢᱟᱠ ᱛᱩᱢᱫᱟᱹᱜ ᱠᱷᱟᱹᱛᱤᱨ ᱛᱮ ᱡᱤᱭᱟᱹᱲ ᱵᱮᱴᱟ ᱚᱞᱚᱜ ᱱᱟᱥᱟᱜ ᱠᱟᱱ ᱛᱟᱭᱟ᱾ ᱤᱧᱟᱹᱜ ᱥᱚᱢᱢᱟᱱ ᱪᱟᱵᱟᱜ ᱠᱟᱱᱟ, ᱞᱟᱡᱟᱣ ᱤᱧ ᱵᱩᱡᱷᱟᱹᱣ ᱮᱫᱟ᱾ ᱫᱟᱫᱟ, ᱞᱟᱡᱟᱣ ᱫᱚ ᱪᱮᱫ ᱨᱮᱱᱟᱜ ᱫᱟᱫᱟ? ᱞᱟᱡᱟᱣ ᱫᱚ ᱪᱮᱫ ᱨᱮᱱᱟᱜ? ᱛᱮᱦᱮᱧ ᱵᱷᱟᱨᱚᱛ ᱨᱮᱱᱟᱜ ᱥᱚᱝᱵᱤᱫᱷᱟᱱ ᱨᱮ 8 ᱟᱱᱟᱜ ᱛᱷᱚᱠ ᱨᱮ ᱟᱵᱚᱣᱟᱜ ᱟᱭᱳ ᱟᱲᱟᱝ ᱡᱟᱱᱟᱢ ᱯᱟᱹᱨᱥᱤ ᱥᱮᱞᱮᱫ ᱟᱠᱟᱱ ᱛᱟᱵᱚᱱᱟ᱾ ᱜᱚᱨᱚᱵ ᱥᱟᱶᱛᱮ ᱠᱚᱲᱟᱢ ᱪᱮᱸᱰᱟᱜ ᱠᱟᱛᱮ ᱞᱟᱹᱭ ᱢᱮ, ᱤᱧ ᱫᱚ ᱟᱹᱫᱤᱵᱟᱹᱥᱤ ᱥᱟᱱᱛᱟᱲ ᱡᱟᱹᱛᱤ, ᱢᱮᱱᱟᱜ ᱛᱤᱧᱟᱹ ᱥᱮᱨᱣᱟ ᱥᱚᱢᱟᱡᱽ, ᱢᱮᱱᱟᱜ ᱛᱤᱧᱟᱹ ᱛᱩᱢᱫᱟᱹᱜ ᱴᱟᱢᱟᱠ, ᱚᱱᱟ ᱠᱚᱜᱮ ᱛᱤᱧ ᱩᱯᱨᱩᱢ᱾ ᱦᱩᱰᱤᱧ, ᱱᱟᱦᱟᱜ ᱫᱚ ᱡᱩᱜᱽ ᱥᱟᱶ ᱛᱟᱞ ᱢᱤᱞᱟᱹᱣ ᱠᱟᱛᱮ ᱛᱟᱲᱟᱢ ᱦᱩᱭᱩᱜᱼᱟ᱾ ᱚᱱᱟ ᱜᱚᱡ ᱦᱟᱨᱛᱟ ᱛᱩᱢᱫᱟᱹᱜ ᱦᱚᱵᱚᱨ ᱠᱟᱛᱮ ᱫᱚ ᱵᱟᱭ ᱜᱟᱱᱚᱜᱼᱟ, ᱵᱩᱡᱷᱟᱹᱣ ᱠᱮᱫᱟᱢ? ᱫᱟᱫᱟ, ᱵᱩᱡᱷᱟᱹᱣ ᱠᱟᱹᱫᱟᱹᱧ ᱫᱟᱫᱟ, ᱵᱩᱡᱷᱟᱹᱣ ᱠᱟᱹᱫᱟᱹᱧ᱾ ᱛᱮᱦᱮᱧ ᱫᱚ ᱟᱢ ᱫᱚ ᱪᱷᱟᱹᱛᱤᱠ ᱛᱟᱞᱟᱨᱮᱢ ᱪᱟᱹᱠᱨᱤ ᱠᱟᱱᱛᱮ ᱟᱵᱚᱣᱟᱜ ᱥᱮᱨᱣᱟ ᱨᱮᱱᱟᱜ ᱛᱩᱢᱫᱟᱹᱜ ᱴᱟᱢᱟᱠᱮᱢ ᱦᱤᱲᱠᱟᱹ ᱟᱹᱲᱤᱥᱟᱜ ᱠᱟᱱᱟ᱾ ᱵᱟᱡᱟᱨ ᱥᱟᱦᱟᱨ ᱨᱮᱢ ᱛᱟᱦᱮᱸ ᱞᱮᱱᱠᱷᱟᱱ ᱟᱵᱚᱣᱟᱜ ᱥᱟᱱᱟᱢ ᱩᱯᱨᱩᱢᱮᱢ ᱟᱫ ᱥᱟᱹᱨᱤ ᱠᱮᱭᱟ ᱫᱟᱫᱟ, ᱥᱟᱱᱟᱢᱟᱜ ᱩᱯᱨᱩᱢᱮᱢ ᱟᱫ ᱥᱟᱹᱨᱤ ᱠᱮᱭᱟ᱾ ᱦᱩᱰᱤᱧ, ᱢᱚᱪᱟ ᱥᱟᱢᱵᱲᱟᱣ ᱠᱟᱛᱮ ᱠᱟᱛᱷᱟᱢ ᱨᱚᱲᱟ᱾ ᱫᱟᱫᱟ, ᱠᱟᱛᱷᱟ ᱫᱚ ᱟᱵᱮᱱ ᱵᱮᱱ ᱨᱚᱲ ᱦᱚᱪᱚᱧ ᱠᱟᱱᱟ᱾ ᱫᱟᱫᱟ ᱟᱨ ᱦᱤᱞᱤ, ᱟᱵᱮᱱ ᱢᱟ ᱵᱟᱱᱟ ᱦᱚᱲ ᱜᱮ ᱥᱮᱪᱮᱫ ᱥᱤᱠᱷᱱᱟᱹᱛᱟᱱ ᱦᱚᱲ ᱠᱟᱱᱟ ᱵᱮᱱ᱾ ᱛᱮᱦᱮᱧ ᱵᱟᱱᱟ ᱦᱚᱲ ᱜᱮ ᱥᱮᱪᱮᱫ ᱥᱤᱠᱷᱱᱟᱹᱛᱟᱱ ᱦᱚᱲ ᱦᱩᱭ ᱠᱟᱛᱮ ᱱᱚᱝᱠᱟ ᱵᱮᱱ ᱠᱟᱹᱢᱤ ᱫᱟᱲᱮᱭᱟᱜ ᱠᱟᱱᱟ ᱪᱤᱠᱟᱹᱛᱮ ᱫᱟᱫᱟ? ᱱᱚᱝᱠᱟ ᱵᱮᱱ ᱠᱟᱹᱢᱤ ᱫᱟᱲᱮᱭᱟᱜ ᱠᱟᱱᱟ ᱪᱤᱠᱟᱹᱛᱮ? ᱟᱵᱮᱱᱟᱜ ᱫᱚ ᱚᱠᱟ ᱦᱩᱫᱤᱥ ᱜᱮ ᱵᱟᱹᱱᱩᱜᱼᱟ᱾ ᱵᱮᱴᱟ, ᱚᱱᱟ ᱠᱚᱫᱚ ᱛᱟᱦᱮᱸ ᱦᱚᱪᱚᱭ ᱵᱮᱴᱟ, ᱚᱱᱟ ᱠᱚᱫᱚ ᱛᱟᱦᱮᱸ ᱦᱚᱪᱚᱣᱟᱜ᱾ ᱦᱟᱯᱮ ᱵᱟᱵᱟ, ᱱᱤᱭᱟᱹ ᱚᱠᱛᱚ ᱨᱮᱜᱮ ᱥᱟᱹᱨᱤ ᱵᱤᱪᱟᱹᱨ ᱛᱟᱞᱟᱛᱮ ᱱᱚᱣᱟ ᱥᱚᱱᱮᱨ ᱥᱚᱝᱥᱟᱨ ᱛᱟᱞᱟᱨᱮ ᱥᱩᱞᱩᱠ ᱱᱤᱨᱟᱹᱭ ᱵᱚᱱ ᱟᱹᱜᱩᱭᱟ᱾ ᱟᱨ ᱡᱤᱭᱟᱹᱲ ᱵᱮᱴᱟ ᱦᱚᱸ ᱢᱮᱱᱟᱜ ᱟᱠᱟᱫᱮᱭᱟ, ᱡᱟᱦᱟᱸ ᱞᱮᱠᱟᱢ ᱩᱫᱩᱜ ᱟᱭᱟ ᱚᱱᱠᱟ ᱜᱮᱭ ᱠᱟᱹᱢᱤᱭᱟ᱾ ᱫᱟᱫᱟ, ᱤᱧ ᱫᱩᱧ ᱵᱟᱲᱟᱭ ᱛᱟᱦᱮᱸᱫ ᱫᱷᱚᱨᱚᱢ ᱛᱮᱫᱚ ᱢᱟᱹᱱᱢᱤ ᱥᱩᱞᱩᱠ ᱠᱚ ᱛᱟᱦᱮᱱᱟ, ᱢᱮᱱᱠᱷᱟᱱ ᱵᱟᱝ, ᱱᱤᱛᱚᱜ ᱧᱮᱞᱚᱜᱚᱜ ᱠᱟᱱᱟ ᱫᱷᱚᱨᱚᱢ ᱧᱩᱛᱩᱢ ᱛᱮ ᱫᱟᱝᱜᱟ ᱮᱛᱚᱦᱚᱵ ᱠᱟᱱᱟ, ᱢᱟᱹᱱᱢᱤ ᱠᱚ ᱪᱷᱤᱛᱤ ᱵᱤᱛᱤᱜ ᱠᱟᱱᱟ᱾ ᱚᱱᱠᱟᱜᱮ ᱱᱚᱣᱟ ᱚᱲᱟᱜ ᱨᱮ ᱟᱵᱮᱱ ᱡᱟᱹᱛᱤ ᱟᱨ ᱫᱷᱚᱨᱚᱢ ᱢᱮᱱᱫᱚ ᱦᱤᱞᱤ ᱟᱨ ᱫᱟᱫᱟ, ᱟᱵᱮᱱ ᱮᱴᱠᱮᱴᱚᱬᱮ ᱵᱮᱱ ᱥᱤᱨᱡᱟᱹᱣ ᱠᱟᱫᱟ᱾ ᱜᱳᱵᱤᱱ! ᱢᱚᱪᱟᱢ ᱵᱟᱹᱲᱤᱡ ᱮᱫᱟ᱾ ᱨᱚᱲ ᱨᱮᱱᱟᱜ ᱥᱤᱢᱟᱹᱢ ᱯᱟᱨᱚᱢ ᱮᱫᱟ, ᱵᱩᱡᱷᱟᱹᱣ ᱠᱮᱫᱟ? ᱦᱩᱰᱤᱧ, ᱤᱧᱟᱹᱜ ᱪᱟᱹᱠᱨᱤ ᱴᱟᱠᱟ ᱛᱤᱧ ᱡᱚᱢ ᱟᱹᱥᱩᱞᱮᱫ ᱢᱮᱭᱟ, ᱟᱨ ᱟᱢ ᱫᱟᱫᱟ ᱦᱤᱞᱤ ᱪᱮᱛᱟᱱ ᱠᱟᱛᱷᱟᱢ ᱨᱚᱲ ᱮᱫᱟ᱾ ᱟᱹᱞᱤᱧ ᱫᱚ ᱪᱮᱫ ᱪᱤᱞᱤ ᱦᱚᱸ ᱵᱟᱢ ᱵᱷᱟᱹᱵᱤ ᱞᱮᱫ ᱞᱤᱧᱟ? ᱟᱵᱮᱱ ᱡᱚᱠᱷᱚᱱ ᱡᱟᱱᱟᱢ ᱵᱟᱵᱟ ᱪᱤᱞᱤ ᱦᱚᱸ ᱵᱟᱵᱮᱱ ᱢᱚᱱᱮ ᱟᱠᱟᱫᱮᱭᱟ, ᱟᱵᱮᱱ ᱫᱚ ᱟᱵᱟᱨ ᱪᱤᱞᱤᱧ ᱢᱚᱱᱮ ᱵᱮᱱᱟ ᱫᱟᱫᱟ? ᱟᱵᱮᱱ ᱫᱚ ᱟᱵᱟᱨ ᱪᱤᱞᱤᱧ ᱢᱚᱱᱮ ᱵᱮᱱᱟ? ᱦᱩᱰᱤᱧ, ᱥᱟᱶᱛᱟ ᱥᱩᱥᱟᱹᱨ ᱠᱟᱛᱮ ᱟᱹᱰᱤ ᱜᱟᱱ ᱜᱮᱭᱟᱱᱮᱢ ᱚᱨᱡᱚ ᱠᱟᱫᱟ ᱵᱟᱝ? ᱚᱱᱟᱛᱮ ᱪᱮᱫ ᱤᱧ ᱜᱮᱭᱟᱱᱮᱢ ᱮᱢᱟᱹᱧ ᱠᱟᱱᱟ? ᱜᱮᱭᱟᱱ ᱫᱚ ᱵᱟᱹᱧ ᱮᱢᱟᱢ ᱠᱟᱱᱟ ᱫᱟᱫᱟ, ᱜᱮᱭᱟᱱ ᱫᱚ ᱵᱟᱹᱧ ᱮᱢᱟᱢ ᱠᱟᱱᱟ, ᱠᱷᱟᱹᱞᱤᱧ ᱫᱤᱥᱟᱹᱣᱟᱢ ᱠᱟᱱᱟ ᱫᱟᱫᱟ᱾ ᱫᱤᱥᱟᱹᱭ ᱢᱮ ᱫᱟᱫᱟ, ᱟᱹᱰᱤ ᱦᱩᱰᱤᱧ ᱦᱩᱰᱤᱧ ᱨᱮᱞᱟᱝ ᱴᱩᱣᱟᱹᱨ ᱞᱮᱱᱟ, ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱠᱷᱟᱡᱟ ᱵᱟᱞᱟᱝ ᱵᱟᱵᱟᱭ ᱦᱟᱨᱟ ᱵᱩᱨᱩ ᱟᱠᱟᱫ ᱞᱟᱝᱟ᱾ ᱟᱢᱟᱜ ᱚᱞᱚᱜ ᱡᱤᱭᱚᱱ ᱨᱮ ᱟᱹᱰᱤ ᱜᱟᱱ ᱴᱟᱠᱟ ᱯᱩᱭᱥᱟᱹ ᱨᱮᱱᱟᱜ ᱞᱟᱹᱠᱛᱤ ᱛᱟᱦᱮᱸ ᱠᱟᱱᱛᱮ, ᱤᱧᱟᱹᱜ ᱡᱤᱭᱚᱱ ᱨᱮᱱᱟᱜ ᱠᱟᱛᱷᱟ ᱵᱟᱝ ᱵᱷᱟᱹᱵᱤ ᱠᱟᱛᱮ, ᱱᱟᱢᱟᱞ ᱠᱟᱪᱷᱟᱲ ᱠᱟᱹᱢᱤ ᱠᱷᱟᱴᱟᱣ ᱠᱟᱛᱮ ᱟᱢ ᱞᱟᱹᱜᱤᱫ ᱴᱟᱠᱟᱧ ᱟᱨᱡᱟᱣ ᱟᱹᱜᱩ ᱞᱮᱜᱼᱟ᱾ ᱢᱩᱪᱟᱹᱫ ᱨᱮ ᱵᱤᱫᱮᱥ ᱠᱟᱹᱢᱤ ᱪᱟᱞᱟᱣ ᱠᱟᱛᱮ ᱱᱚᱣᱟ ᱤᱧᱟᱹᱜ ᱡᱟᱸᱜᱟ ᱦᱚᱸ ᱛᱤᱧ ᱨᱟᱹᱯᱩᱫ ᱮᱱᱟ᱾ ᱩᱠᱩᱨ ᱫᱟᱫᱟ, ᱩᱱ ᱫᱚ ᱤᱧ ᱫᱚ ᱢᱤᱫ ᱫᱤᱱ ᱦᱚᱸ ᱵᱟᱹᱧ ᱜᱚᱨᱚᱵ ᱟᱠᱟᱫᱼᱟ, ᱢᱮᱱᱠᱷᱟᱱ ᱛᱮᱦᱮᱧ ᱱᱩᱭ ᱦᱤᱞᱤᱭᱟᱜ ᱠᱟᱛᱷᱟ ᱛᱮ ᱪᱟᱞᱟᱣ ᱠᱟᱛᱮ ᱛᱮᱦᱮᱧ ᱡᱟᱱᱟᱢ ᱵᱟᱵᱟ ᱦᱚᱸ ᱡᱟᱱᱟᱢ ᱵᱟᱵᱟ ᱢᱮᱱᱛᱮ ᱵᱟᱢ ᱩᱨᱩᱢ ᱟᱠᱟᱫᱮᱭᱟ᱾ ᱫᱟᱫᱟ, ᱚᱱᱟᱛᱮ ᱠᱚ ᱢᱮᱱᱟ, ᱡᱟᱱᱟᱢ ᱵᱟᱵᱟ ᱵᱮᱜᱚᱨ ᱡᱟᱱᱟᱢ ᱡᱟᱹᱛᱤ ᱵᱟᱹᱱᱩᱜ, ᱡᱟᱱᱟᱢ ᱡᱟᱹᱛᱤ ᱵᱮᱜᱚᱨ ᱡᱟᱱᱟᱢ ᱟᱢᱟᱜ ᱩᱯᱨᱩᱢ ᱵᱟᱹᱱᱩᱜ᱾ ᱡᱟᱦᱟᱸᱭ ᱡᱟᱱᱟᱢ ᱵᱟᱵᱟ ᱱᱚᱣᱟ ᱵᱚᱥᱢᱮᱛᱟ ᱨᱮ ᱩᱯᱨᱩᱢᱮ ᱮᱢᱟ ᱞᱟᱝᱟ, ᱩᱱᱤ ᱡᱟᱱᱟᱢ ᱵᱟᱵᱟ ᱜᱮ ᱛᱮᱦᱮᱧ ᱱᱚᱣᱟ ᱚᱲᱟᱜ ᱠᱷᱚᱱᱮᱢ ᱞᱟᱜᱟ ᱩᱰᱩᱠ ᱠᱮᱫᱮᱭᱟ ᱪᱤᱠᱟᱹᱛᱮ ᱫᱟᱫᱟ? ᱱᱚᱣᱟ ᱚᱲᱟᱜ ᱠᱷᱚᱱᱮᱢ ᱞᱟᱜᱟ ᱩᱰᱩᱠ ᱠᱮᱫᱮᱭᱟ ᱪᱤᱠᱟᱹᱛᱮ? ᱚᱱᱟᱛᱮ ᱫᱟᱫᱟ, ᱠᱟᱛᱷᱟ ᱨᱮᱠᱚ ᱢᱮᱱ ᱟᱠᱟᱫᱟ, ᱥᱤᱠᱷᱱᱟᱹᱛ ᱵᱟᱹᱭᱨᱤ ᱛᱟᱦᱮᱱ ᱠᱷᱚᱱᱟᱜ ᱫᱚ ᱢᱩᱨᱩᱠᱷ ᱛᱟᱦᱮᱱ ᱜᱮ ᱱᱟᱯᱟᱭᱟ᱾ ᱦᱩᱰᱤᱧ! ᱟᱵᱮᱱ ᱫᱚ ᱵᱮᱤᱢᱟᱱ! ᱦᱩᱰᱤᱧ! ᱟᱵᱮᱱ ᱫᱚ ᱞᱚᱢᱯᱚᱴ! ᱦᱩᱰᱤᱧ! ᱟᱵᱮᱱ ᱫᱚ ᱥᱟᱶᱛᱟ ᱨᱮᱱ ᱦᱩᱛᱤ ᱠᱟᱱᱟ ᱵᱮᱱ! ᱦᱩᱰᱤᱧ! ᱟᱵᱮᱱ ᱫᱚ ᱦᱩᱛᱤ! ᱵᱟᱵᱟ, ᱤᱧ ᱦᱚᱯᱚᱱ ᱵᱟ ᱤᱧ ᱥᱮ ᱫᱚ ᱪᱮᱫ ᱞᱟᱹᱜᱤᱫ ᱮᱜᱮᱨᱮ ᱠᱟᱱᱟ ᱵᱟᱵᱟ? ᱵᱮᱴᱟ, ᱱᱩᱭ ᱟᱢ ᱦᱚᱯᱚᱱ ᱵᱟ ᱟᱨ ᱟᱢ ᱜᱚᱲᱚᱢ ᱜᱮ ᱟᱢᱟᱜ ᱵᱚᱦᱚᱜ ᱫᱚᱠᱤᱱ ᱵᱟᱹᱲᱤᱡ ᱟᱠᱟᱫᱟ ᱵᱮᱴᱟ, ᱟᱢᱟᱜ ᱵᱚᱦᱚᱜ ᱫᱚᱠᱤᱱ ᱵᱟᱹᱲᱤᱡ ᱟᱠᱟᱫᱟ᱾ ᱵᱟᱝᱟ ᱵᱟᱵᱟ, ᱟᱵᱮᱱ ᱜᱮ ᱤᱧᱟᱹᱜ ᱵᱚᱦᱚᱜ ᱫᱚᱵᱮᱱ ᱵᱟᱹᱲᱤᱡ ᱟᱠᱟᱫ ᱛᱤᱧᱟ ᱵᱟᱵᱟ᱾ ᱪᱮᱫ? ᱟᱢ ᱵᱟᱵᱟ ᱪᱮᱛᱟᱱ ᱩᱱ ᱢᱟᱨᱟᱝ ᱠᱟᱛᱷᱟᱢ ᱨᱚᱲᱟ? ᱟᱹᱞᱤᱧ ᱦᱚᱛᱮᱡ ᱛᱮ, ᱟᱹᱞᱤᱧ ᱦᱚᱛᱮᱡ ᱛᱮ ᱱᱩᱭ ᱦᱚᱸ ᱱᱩᱠᱤᱱᱟᱜ ᱜᱚᱭᱚᱱ ᱛᱮ ᱜᱚᱭᱚᱱᱚᱜ ᱠᱟᱱᱟᱭ᱾ ᱱᱩᱭ ᱦᱚᱸ ᱢᱤᱫ ᱵᱟᱨ ᱯᱟᱲᱟᱣ ᱮᱢᱟᱭ ᱢᱮᱥᱮ, ᱵᱟᱠᱷᱟᱱ ᱵᱟᱭ ᱥᱩᱥᱟᱱᱚᱜᱼᱟᱭ᱾ ᱱᱩᱭ ᱦᱚᱸ ᱢᱤᱫ ᱵᱟᱨ ᱯᱟᱲᱟᱣ ᱮᱢᱟᱭ ᱢᱮᱥᱮ, ᱵᱟᱠᱷᱟᱱ ᱵᱟᱭ ᱥᱩᱥᱟᱱᱚᱜᱼᱟ᱾ ᱟᱢ ᱵᱟᱵᱟ ᱪᱮᱛᱟᱱ ᱢᱮᱱ ᱢᱮᱥᱟ ᱠᱟᱛᱮᱢ ᱨᱚᱲ ᱫᱟᱲᱮᱭᱟᱜ ᱠᱟᱱᱟ ᱪᱮᱫᱟᱜ ᱛᱮ? ᱟᱢ ᱫᱚ ᱱᱩᱜᱼᱩ ᱱᱩᱠᱤᱱ ᱜᱮ ᱟᱢᱟᱜ ᱵᱚᱦᱚᱜ ᱫᱚᱠᱤᱱ ᱵᱟᱹᱲᱤᱡ ᱪᱟᱵᱟ ᱠᱟᱫᱟ᱾ ᱵᱟᱝ ᱫᱟᱞ ᱞᱮᱢ ᱠᱷᱟᱡ᱾ ᱦᱮᱸ, ᱫᱟᱞᱮ ᱢᱮ᱾ ᱭᱳ! ᱫᱟᱞᱮ ᱢᱮ᱾ ᱭᱳ! ᱫᱟᱞᱮ ᱢᱮ᱾ ᱱᱚᱝᱠᱟ ᱠᱟᱛᱮ ᱨᱚᱲ ᱫᱚ ᱟᱹᱞᱤᱧ ᱫᱚ ᱪᱮᱫ ᱪᱤᱞᱤ ᱦᱚᱸ ᱵᱟᱵᱚᱱ ᱢᱚᱱᱮ ᱞᱮᱫ ᱞᱤᱧᱟ? ᱦᱳ! ᱵᱟᱵᱟ ᱪᱮᱛᱟᱱ ᱱᱟᱦᱟᱪᱟᱨ ᱪᱮᱫᱟᱜ, ᱪᱮᱫ ᱠᱷᱟᱹᱛᱤᱨ? ᱩᱱᱤ ᱦᱟᱲᱟᱢ ᱠᱩᱞᱤᱭᱮᱢ, ᱦᱟᱲᱟᱢ᱾ ᱳ, ᱛᱟᱦᱞᱮ ᱵᱩᱡᱷᱟᱹᱜ ᱠᱟᱱᱟ ᱱᱚᱣᱟ ᱫᱚ ᱟᱵᱮᱱ ᱵᱟᱱᱟ ᱦᱚᱲᱟᱜ ᱠᱟᱹᱨᱤᱜᱚᱞ ᱠᱟᱱᱟ᱾ ᱦᱳᱭ ᱛᱮᱭᱟ, ᱱᱩᱠᱤᱱ ᱫᱟᱫᱟ ᱦᱤᱞᱤ ᱛᱟᱹᱠᱤᱱᱟᱜ ᱜᱮ ᱱᱚᱣᱟ ᱠᱟᱹᱨᱤᱜᱚᱞ ᱫᱚ᱾ ᱮ ᱦᱳ, ᱪᱟᱹᱠᱨᱤ ᱠᱟᱱᱟ ᱢᱮᱱᱛᱮ ᱪᱟᱹᱠᱨᱤ ᱨᱮᱱᱟᱜ ᱜᱚᱨᱚᱵᱮᱢ ᱫᱮᱠᱷᱟᱣ ᱫᱟ᱾ ᱛᱮᱧᱟᱝ, ᱛᱮᱧᱟᱝ ᱠᱟᱱᱟᱢ, ᱛᱮᱧᱟᱝ ᱞᱮᱠᱟ ᱛᱟᱦᱮᱱ ᱢᱮ᱾ ᱟᱞᱮᱭᱟᱜ ᱮᱴᱠᱮᱴᱚᱬᱮ ᱫᱚ ᱟᱞᱮ ᱜᱮᱞᱮ ᱵᱩᱡᱷᱟᱹᱣᱟ᱾ ᱵᱩᱡᱷᱟᱹᱣ ᱠᱮᱫᱟ? ᱵᱩᱡᱷᱟᱹᱣ ᱢᱚᱛᱚ ᱫᱚ ᱵᱟᱝ ᱦᱳ, ᱱᱚᱣᱟ ᱚᱠᱛᱚ ᱨᱤᱧ ᱥᱮᱴᱮᱨᱮᱱ ᱛᱮ ᱥᱟᱱᱟᱢᱤᱧ ᱧᱮᱞ ᱠᱮᱫᱟ, ᱞᱩᱛᱩᱨ ᱯᱮᱨᱮᱡ ᱤᱧ ᱟᱸᱡᱚᱢ ᱮᱫᱟ᱾ ᱱᱚᱣᱟ ᱥᱚᱝᱥᱟᱨ ᱨᱮᱫᱚ ᱟᱵᱮᱱ ᱜᱮ ᱮᱴᱠᱮᱴᱚᱬᱮ ᱵᱮᱱ ᱥᱤᱨᱡᱟᱹᱣ ᱟᱠᱟᱫᱟ᱾ ᱱᱚᱣᱟ ᱠᱚ ᱟᱵᱚᱣᱟᱜ ᱛᱩᱢᱫᱟᱹᱜ ᱴᱟᱢᱟᱠ ᱨᱮᱭᱟᱜ ᱛᱮᱛᱮᱫ ᱠᱟᱛᱷᱟ ᱵᱟᱵᱮᱱ ᱵᱟᱲᱟᱭ, ᱵᱟᱲᱟᱭ ᱡᱚᱝ ᱵᱮᱱ, ᱮᱱᱛᱮ ᱨᱮᱦᱚᱸ ᱟᱞᱚᱵᱮᱱ ᱦᱤᱨᱠᱟᱹ ᱟᱹᱲᱤᱥᱟ, ᱵᱩᱡᱷᱟᱹᱣ ᱠᱮᱫᱟ ᱵᱮᱱ? ᱛᱮᱧᱟᱝ, ᱢᱚᱪᱟ ᱥᱟᱢᱵᱲᱟᱣ ᱠᱟᱛᱮ ᱠᱟᱛᱷᱟᱢ ᱨᱚᱲᱟ᱾ ᱚᱱᱟᱛᱤᱧ ᱢᱮᱛᱟᱢ ᱠᱟᱱᱟ, ᱟᱞᱮᱭᱟᱜ ᱮᱴᱠᱮᱴᱚᱬᱮ ᱫᱚ ᱟᱞᱮ ᱜᱮᱞᱮ ᱵᱩᱡᱷᱟᱹᱣᱟ᱾ ᱟᱨ ᱚᱱᱟ ᱜᱚᱡ ᱦᱟᱨᱛᱟ ᱛᱩᱢᱫᱟᱹᱜ ᱫᱚᱞᱤᱧ ᱦᱤᱨᱠᱟᱹ ᱟᱹᱲᱤᱥᱟ᱾ ᱮ ᱦᱳ, ᱥᱤᱠᱠᱷᱤᱛᱚ ᱦᱚᱲ ᱠᱟᱱᱟ ᱵᱮᱱ, ᱞᱩᱛᱩᱨ ᱯᱮᱨᱮᱡ ᱟᱸᱡᱚᱢ ᱵᱮᱱ᱾ ᱟᱨ ᱵᱟᱠᱷᱟᱱ ᱠᱷᱚᱵᱚᱨ ᱦᱟᱛᱟᱣ ᱵᱮᱱ᱾ ᱱᱟᱛᱮ ᱥᱤᱞᱫᱟᱹ ᱠᱚᱞᱮᱡᱽ ᱜᱳᱣᱟᱞᱛᱳᱲ ᱠᱚᱨᱮ ᱨᱩ ᱨᱟᱦᱟ ᱥᱟᱛᱟᱢ ᱛᱟᱞᱟᱛᱮ ᱯᱟᱲᱦᱟᱜ ᱪᱟᱞᱟᱜ ᱠᱟᱱᱟ᱾ ᱱᱟᱛᱮ ᱯᱩᱨᱩᱞᱤᱭᱟᱹ ᱥᱤᱫᱩ ᱠᱟᱹᱱᱦᱩ ᱤᱭᱩᱱᱤᱵᱷᱟᱨᱥᱤᱴᱤ, ᱵᱟᱸᱠᱩᱲᱟ ᱤᱭᱩᱱᱤᱵᱷᱟᱨᱥᱤᱴᱤ, ᱥᱟᱹᱫᱷᱩ ᱨᱟᱢ ᱤᱭᱩᱱᱤᱵᱷᱟᱨᱥᱤᱴᱤ ᱨᱩ ᱨᱟᱦᱟ ᱥᱟᱛᱟᱢ ᱛᱟᱞᱟᱛᱮ ᱯᱟᱲᱦᱟᱜ ᱪᱟᱞᱟᱜ ᱠᱟᱱᱟ᱾ ᱱᱟᱛᱮ ᱰᱚᱠᱴᱚᱨᱮᱴ ᱠᱚᱨᱟᱣ ᱠᱟᱛᱮ ᱦᱟᱱᱮ ᱵᱤᱥᱥᱚ ᱵᱷᱟᱨᱚᱛᱤ ᱠᱷᱚᱱ ᱢᱟᱹᱱ ᱢᱟᱱᱚᱛᱟᱱ ᱪᱚᱱᱫᱨᱚ ᱢᱳᱦᱚᱱ ᱢᱟᱱᱰᱤ, ᱢᱟᱹᱱ ᱢᱟᱱᱚᱛᱟᱱ ᱜᱳᱯᱤᱱᱟᱛᱷ ᱴᱩᱰᱩ ᱯᱨᱚᱯᱷᱮᱥᱚᱨ ᱞᱮᱠᱟᱛᱮ ᱵᱟᱦᱟᱞ ᱟᱠᱟᱱᱟ᱾ ᱚᱠᱚᱭ ᱚᱠᱟ ᱨᱮᱠᱤᱱ ᱵᱚᱦᱟᱞᱚᱜᱼᱟ, ᱚᱱᱟ ᱧᱮᱧᱮᱞ ᱨᱮᱱ ᱫᱚ ᱤᱧ ᱫᱩᱧ ᱵᱟᱝ ᱠᱟᱱᱟ᱾ ᱚᱱᱟᱛᱤᱧ ᱢᱮᱛᱟᱢ ᱠᱟᱱᱟ, ᱤᱧ ᱫᱚ ᱚᱱᱟ ᱜᱚᱡ ᱦᱟᱨᱛᱟ ᱛᱩᱢᱫᱟᱹᱜ ᱠᱚᱫᱚᱧ ᱦᱤᱨᱠᱟᱹ ᱟᱹᱲᱤᱥᱟᱜᱼᱟ᱾ ᱮᱦᱳ, ᱢᱮᱫ ᱢᱟᱨᱥᱟᱞ ᱥᱤᱠᱠᱷᱤᱛᱚ ᱦᱚᱲ ᱡᱩᱫᱤ ᱱᱚᱝᱠᱟ ᱵᱚᱱ ᱠᱟᱹᱢᱤᱭᱟ, ᱛᱟᱦᱞᱮ ᱟᱵᱚᱱᱟᱜ ᱩᱯᱨᱩᱢ ᱵᱟᱧᱪᱟᱣ ᱵᱟᱝ ᱛᱟᱦᱮᱱᱟ᱾ ᱫᱤᱱ ᱫᱤᱱ ᱛᱮ ᱟᱹᱰᱤ ᱟᱱᱟᱴ ᱥᱮᱴᱮᱨᱚᱜ ᱠᱟᱱᱟ ᱟᱵᱚ ᱵᱟᱧᱪᱟᱣ ᱛᱟᱦᱮᱱ ᱞᱟᱹᱜᱤᱫ ᱛᱮ᱾ ᱚᱱᱟᱛᱮ ᱠᱟᱛᱷᱟ ᱨᱮᱠᱚ ᱞᱟᱹᱭ ᱠᱟᱫᱟ, ᱡᱟᱦᱟᱸᱭ ᱡᱟᱹᱛᱤ ᱟᱭᱟᱜ ᱯᱟᱹᱨᱥᱤ, ᱥᱟᱶᱦᱮᱫ, ᱟᱹᱨᱤᱪᱟᱹᱞᱤ, ᱞᱟᱭᱼᱞᱟᱠᱪᱟᱨ, ᱢᱮᱱᱫᱚ ᱟᱭᱟᱜ ᱡᱟᱹᱛᱤᱭᱟᱹᱨᱤ ᱩᱯᱨᱩᱢᱮ ᱟᱫᱟ, ᱩᱱᱤ ᱡᱟᱹᱛᱤ ᱫᱚ ᱱᱚᱣᱟ ᱫᱷᱟᱹᱨᱛᱤ ᱠᱷᱚᱱᱮ ᱱᱤᱯᱩᱡ ᱩᱛᱟᱹᱨᱚᱜᱼᱟ᱾ ᱚᱱᱟᱛᱤᱧ ᱞᱟᱹᱭᱫᱟ, ᱟᱵᱚᱣᱟᱜ ᱩᱯᱨᱩᱢ ᱵᱟᱧᱪᱟᱣ ᱫᱚᱦᱚ ᱟᱹᱰᱤ ᱞᱟᱹᱠᱛᱤ ᱢᱮᱱᱟᱜᱼᱟ᱾ ᱛᱮᱧᱟᱝ, ᱟᱞᱮ ᱴᱷᱮᱱ ᱫᱚ ᱩᱯᱨᱩᱢ ᱩᱯᱨᱩᱢ ᱫᱚ ᱟᱞᱚᱢ ᱫᱚᱦᱚᱭᱟ᱾ ᱚᱱᱟᱛᱤᱧ ᱢᱮᱛᱟᱢ ᱠᱟᱱᱟ, ᱩᱱᱤ ᱦᱟᱲᱟᱢ ᱟᱨ ᱩᱱᱤ ᱠᱷᱚᱲᱫᱟ ᱟᱞᱮ ᱚᱲᱟᱜ ᱠᱷᱚᱱ ᱫᱚ ᱤᱫᱤ ᱠᱤᱱ ᱢᱮ᱾ ᱮᱦᱳ, ᱵᱟᱵᱟ ᱜᱮᱥᱮ ᱟᱵᱚ ᱱᱚᱣᱟ ᱥᱟᱱᱛᱟᱲ ᱡᱟᱹᱛᱤᱭᱟᱜ ᱩᱯᱨᱩᱢ ᱵᱟᱧᱪᱟᱣ ᱫᱚᱦᱚ ᱞᱟᱹᱜᱤᱫ ᱛᱮ ᱡᱚᱠᱷᱚᱱ ᱱᱚᱣᱟ ᱚᱲᱟᱜ ᱨᱮ ᱵᱟᱭ ᱥᱟᱦᱚᱵ ᱠᱟᱱᱟ, ᱤᱧᱤᱡ ᱡᱟᱱᱟᱢ ᱵᱟᱵᱟ ᱵᱟᱝ ᱠᱟᱱ ᱨᱮᱦᱚᱸᱭ, ᱤᱧᱤᱡ ᱦᱚᱧᱦᱟᱨ ᱵᱟᱵᱟ ᱠᱟᱱᱟᱭ᱾ ᱵᱟᱵᱟ ᱫᱚ ᱤᱧᱟᱹᱜ ᱚᱲᱟᱜ ᱤᱧ ᱤᱫᱤᱭᱮᱭᱟ᱾ ᱤᱫᱤ ᱠᱤᱱ ᱢᱮ᱾ ᱦᱮᱸ, ᱦᱮᱸ, ᱤᱫᱤ ᱠᱤᱱ ᱢᱮ᱾ ᱤᱫᱤᱭᱮᱢ ᱥᱟᱶᱛᱮ ᱩᱱᱤ ᱠᱷᱚᱲᱫᱟ ᱡᱚᱢ ᱵᱩᱥᱩᱵ ᱦᱚᱸ ᱤᱫᱤ ᱛᱚᱨᱟ ᱠᱟᱭ ᱢᱮ᱾ ᱠᱩᱢᱟᱹᱝ, ᱤᱧ ᱨᱩᱥᱤᱠᱟ ᱜᱚᱲᱚᱢ ᱡᱟᱦᱟᱸ ᱨᱮᱜᱮ ᱪᱟᱞᱟᱜ, ᱤᱧ ᱦᱚᱸ ᱩᱱᱤ ᱥᱟᱶ ᱛᱮᱜᱤᱧ ᱪᱟᱞᱟᱜᱼᱟ ᱠᱩᱢᱟᱹᱝ, ᱩᱱᱤ ᱥᱟᱶ ᱛᱮᱜᱮ ᱤᱧ ᱦᱚᱸᱧ ᱪᱟᱞᱟᱜᱼᱟ᱾ ᱵᱮᱴᱟ, ᱟᱢ ᱫᱚ ᱟᱞᱚᱢ ᱪᱟᱞᱟᱜᱼᱟ ᱵᱮᱴᱟ, ᱟᱢ ᱫᱚ ᱟᱞᱚᱢ ᱪᱟᱞᱟᱜᱼᱟ᱾ ᱵᱟᱝ ᱟᱭᱳ, ᱤᱧ ᱨᱩᱥᱤᱠᱟ ᱜᱚᱲᱚᱢ ᱡᱟᱦᱟᱸ ᱨᱮᱜᱮ ᱪᱟᱞᱟᱜ, ᱤᱧ ᱫᱚ ᱚᱸᱰᱮ ᱜᱤᱧ ᱪᱟᱞᱟᱜᱼᱟ ᱟᱭᱳ, ᱚᱸᱰᱮ ᱜᱤᱧ ᱪᱟᱞᱟᱜᱼᱟ᱾ ᱵᱮᱴᱟ, ᱟᱹᱞᱤᱧ ᱵᱟᱹᱜᱤ ᱠᱟᱛᱮ ᱫᱚ ᱟᱞᱚᱢ ᱪᱟᱞᱟᱜᱼᱟ ᱵᱮᱴᱟ, ᱟᱹᱞᱤᱧ ᱵᱟᱹᱜᱤ ᱠᱟᱛᱮ ᱫᱚ ᱟᱞᱚᱢ ᱪᱟᱞᱟᱜᱼᱟ᱾ ᱤᱧ ᱫᱚ ᱟᱢ ᱡᱟᱱᱟᱢ ᱵᱟᱵᱟᱧ ᱞᱟᱹᱭᱫᱟ ᱵᱮᱴᱟ, ᱡᱟᱱᱟᱢ ᱵᱟᱵᱟᱧ ᱞᱟᱹᱭᱫᱟ᱾ ᱪᱮᱫ? ᱤᱧ ᱨᱩᱥᱤᱠᱟ ᱜᱚᱲᱚᱢ ᱫᱚ ᱟᱢ ᱡᱟᱱᱟᱢ ᱵᱟᱵᱟ ᱫᱚᱭ ᱵᱟᱝ ᱠᱟᱱᱛᱮ, ᱟᱢ ᱡᱟᱱᱟᱢ ᱵᱟᱵᱟ ᱥᱟᱦᱟ ᱠᱟᱛᱮ ᱡᱩᱫᱤ ᱟᱵᱮᱱ ᱵᱮᱱ ᱛᱟᱦᱮᱸ ᱫᱟᱲᱮᱭᱟᱜ ᱠᱟᱱᱟ ᱵᱟᱵᱟ, ᱟᱵᱮᱱ ᱠᱷᱚᱱ ᱥᱟᱦᱟ ᱨᱮ ᱪᱮᱫᱟᱜ ᱵᱟᱹᱧ ᱛᱟᱦᱮᱱᱟ ᱵᱟᱵᱟ? ᱪᱮᱫᱟᱜ ᱵᱟᱹᱧ ᱛᱟᱦᱮᱱᱟ? ᱵᱮᱴᱟ᱾ ᱟᱞᱚᱵᱮᱱ ᱵᱮᱴᱟ, ᱵᱮᱴᱟ, ᱦᱤᱱᱟᱱ ᱜᱮᱵᱮᱱ ᱮᱲᱮ ᱠᱤᱫᱤᱧᱟ᱾ ᱡᱚᱛᱚ ᱥᱟᱹᱨᱤ ᱠᱟᱛᱮᱧ ᱵᱩᱡᱽ ᱛᱤᱭᱟᱹᱜ ᱠᱟᱫᱟ᱾ ᱟᱞᱚᱵᱮᱱ ᱵᱮᱴᱟ, ᱵᱮᱴᱟ, ᱤᱧ ᱨᱩᱥᱤᱠᱟ ᱜᱚᱲᱚᱢ ᱡᱟᱦᱟᱸ ᱨᱮᱜᱮ ᱪᱟᱞᱟᱜ, ᱤᱧ ᱫᱚ ᱩᱱᱤ ᱥᱟᱶ ᱛᱮᱜᱤᱧ ᱪᱟᱞᱟᱜ ᱵᱟᱵᱟ, ᱩᱱᱤ ᱥᱟᱶ ᱛᱮᱜᱤᱧ ᱪᱟᱞᱟᱜ᱾ ᱵᱮᱴᱟ, ᱵᱮᱴᱟ᱾ ᱟᱢ ᱫᱚ ᱟᱞᱚᱢ ᱪᱟᱞᱟᱜ ᱵᱮᱴᱟ, ᱟᱢ ᱫᱚ ᱟᱞᱚᱢ ᱪᱟᱞᱟᱜ᱾ ᱤᱧ ᱜᱚᱲᱚᱢ ᱫᱚ᱾ ᱮ ᱜᱚᱲᱚᱢ, ᱮ ᱜᱚᱲᱚᱢ, ᱮ ᱜᱚᱲᱚᱢ᱾ ᱤᱧ ᱜᱚᱲᱚᱢ ᱫᱚᱭ ᱪᱤᱠᱟᱹᱭᱮᱱᱟ ᱠᱩᱢᱟᱹᱝ? ᱤᱧ ᱜᱚᱲᱚᱢ ᱫᱚᱭ ᱪᱤᱠᱟᱹᱭᱮᱱᱟ ᱠᱩᱢᱟᱹᱝ? ᱵᱟᱭ ᱨᱚᱲ ᱠᱟᱱ ᱫᱚ᱾ ᱮ ᱠᱩᱢᱟᱹᱝ, ᱟᱢ ᱨᱩᱥᱤᱠᱟ ᱜᱚᱲᱚᱢ ᱫᱚ ᱟᱵᱚ ᱫᱷᱩᱲᱤ ᱫᱷᱟᱹᱨᱛᱤ ᱠᱷᱚᱱ ᱥᱩᱫᱟᱹᱭ ᱫᱤᱱ ᱞᱟᱹᱜᱤᱫ ᱮ ᱵᱟᱹᱜᱤ ᱥᱟᱺᱜᱤᱧ ᱟᱫ ᱵᱚᱱᱟ᱾ ᱵᱟᱵᱟ᱾ ᱜᱚᱲᱚᱢ ᱚᱱᱟ ᱫᱚ ᱵᱟᱝᱮ᱾ ᱨᱩᱥᱤᱠᱟ ᱜᱚᱲᱚᱢ, ᱨᱚᱲ ᱢᱮ ᱜᱚᱲᱚᱢ, ᱨᱚᱲ ᱢᱮ᱾ ᱪᱮᱫᱟᱜ ᱵᱟᱢ ᱨᱚᱲᱟᱹᱧ ᱠᱟᱱᱟ ᱜᱚᱲᱚᱢ? ᱪᱮᱫᱟᱜ ᱵᱟᱢ ᱨᱚᱲᱟᱹᱧ ᱠᱟᱱᱟ? ᱚᱠᱚᱭᱮ ᱥᱮᱬᱟᱭᱮᱫᱟ ᱜᱚᱲᱚᱢ? ᱠᱩᱫᱩᱢ ᱠᱟᱹᱦᱱᱤ ᱵᱤᱱᱛᱤ ᱵᱟᱠᱷᱮᱬ᱾ ᱚᱠᱚᱭᱮ ᱥᱮᱬᱟᱭᱮᱫᱟ ᱜᱚᱲᱚᱢ? ᱞᱟᱭᱼᱞᱟᱠᱪᱟᱨ ᱟᱹᱨᱤᱪᱟᱹᱞᱤ ᱠᱟᱛᱷᱟ ᱚᱠᱚᱭᱮ ᱥᱮᱬᱟᱭᱮᱫᱟ ᱜᱚᱲᱚᱢ? ᱜᱤᱫᱽᱨᱟᱹ᱾ ᱨᱚᱲ ᱢᱮ ᱜᱚᱲᱚᱢ, ᱨᱚᱲ ᱢᱮ᱾ ᱤᱧ ᱜᱚᱲᱚᱢ ᱦᱟᱲᱟᱢ ᱫᱚ ᱟᱞᱚᱢᱮ ᱡᱚᱴᱮᱫᱮ ᱵᱟᱵᱟ, ᱟᱞᱚᱢᱮ ᱡᱚᱴᱮᱫᱮᱭᱟ᱾ ᱟᱵᱮᱱ ᱵᱚᱫᱚᱞ ᱠᱷᱟᱹᱛᱤᱨ ᱛᱮᱜᱮ ᱵᱟᱵᱟ, ᱤᱧ ᱜᱚᱲᱚᱢ ᱫᱚ ᱤᱧ ᱠᱷᱚᱱ ᱟᱹᱰᱤ ᱥᱟᱺᱜᱤᱧ ᱛᱮ ᱪᱟᱞᱟᱣᱮᱱᱟ ᱵᱟᱵᱟ, ᱟᱹᱰᱤ ᱥᱟᱺᱜᱤᱧ ᱛᱮ ᱪᱟᱞᱟᱣᱮᱱᱟ᱾ ᱵᱮᱴᱟ᱾ ᱟᱞᱚᱵᱮᱱ ᱨᱟᱜᱟ᱾ ᱟᱵᱮᱱ ᱫᱚ ᱞᱟᱸᱫᱟᱭ ᱵᱮᱱ, ᱢᱚᱱ ᱠᱩᱥᱤ ᱞᱟᱸᱫᱟᱭ ᱵᱮᱱ᱾ ᱠᱩᱠᱢᱩ ᱡᱟᱦᱟᱸ ᱛᱟᱦᱮᱸ ᱠᱟᱱᱟ, ᱚᱱᱟ ᱯᱩᱨᱟᱹᱣ ᱮᱱᱟ᱾ ᱢᱚᱱ ᱠᱩᱥᱤ ᱠᱷᱟᱜ ᱠᱷᱟᱜ ᱞᱟᱸᱫᱟᱭ ᱵᱮᱱ᱾ ᱛᱮᱧᱟᱝ, ᱤᱠᱟᱹ ᱠᱟᱹᱞᱤᱧ ᱢᱮ ᱛᱮᱧᱟᱝ, ᱤᱠᱟᱹ ᱠᱟᱹᱧ ᱢᱮ᱾ ᱢᱟᱹᱱᱢᱤ ᱦᱩᱭ ᱠᱟᱛᱮ ᱤᱧ ᱢᱟᱹᱱᱢᱤ ᱪᱮᱛᱟᱱ ᱱᱟᱦᱟᱪᱟᱨ, ᱚᱱᱟ ᱦᱚᱸ ᱡᱟᱱᱟᱢ ᱵᱟᱵᱟ ᱪᱮᱛᱟᱱ ᱱᱟᱦᱟᱪᱟᱨ᱾ ᱪᱷᱤ, ᱪᱷᱤ, ᱪᱷᱤ᱾ ᱟᱵᱮᱱ ᱫᱚ ᱢᱟᱹᱱᱢᱤ ᱥᱮ ᱫᱟᱹᱱᱢᱤ? ᱛᱮᱧᱟᱝ᱾ ᱱᱚᱣᱟ ᱵᱚᱸᱜᱟ ᱥᱟᱯᱟᱵ ᱛᱟᱞᱟ ᱛᱮᱜᱮ ᱟᱵᱮᱱᱟᱜ ᱥᱟᱹᱜᱩᱱ ᱠᱟᱹᱢᱤ ᱥᱤᱜᱤᱞ ᱟᱠᱟᱱᱟ᱾ ᱛᱮᱦᱮᱧ ᱱᱚᱣᱟ ᱵᱮᱱ ᱦᱤᱨᱠᱟᱹ ᱟᱹᱲᱤᱥᱟᱜ ᱠᱟᱱᱟ᱾ ᱟᱵᱮᱱ ᱫᱚ ᱠᱟᱱᱟ ᱵᱮᱱ ᱥᱟᱱᱛᱟᱲ ᱡᱟᱹᱛᱤ ᱨᱮᱱ ᱠᱚᱞᱚᱝᱠᱚ᱾ ᱛᱮᱧᱟᱝ᱾ ᱫᱟᱫᱟ᱾ ᱤᱠᱟᱹ ᱠᱟᱹᱧ ᱢᱮ ᱛᱮᱧᱟᱝ, ᱤᱠᱟᱹ ᱠᱟᱹᱧ ᱢᱮ᱾ ᱮᱦᱳ, ᱛᱮᱦᱮᱧ ᱤᱠᱟᱹ ᱵᱮᱱ ᱠᱷᱚᱡᱚᱜ ᱠᱟᱱᱟ᱾ ᱢᱟᱹᱭ, ᱤᱠᱟᱹ ᱵᱮᱱ ᱠᱷᱚᱡᱚᱜ ᱠᱟᱱᱟ᱾ ᱫᱟᱫᱟ᱾ ᱤᱠᱟᱹ ᱤᱧ ᱴᱷᱮᱱ ᱫᱚ ᱤᱠᱟᱹ ᱵᱟᱹᱱᱩᱜᱼᱟ᱾ ᱪᱮᱫ ᱤᱠᱟᱹ ᱜᱮ ᱵᱟᱹᱱᱩᱜᱼᱟ᱾ ᱟᱵᱮᱱᱟᱜ ᱱᱟᱦᱟᱪᱟᱨ ᱥᱟᱥᱮᱛ ᱧᱮᱞ ᱰᱷᱤᱞᱟᱹ ᱛᱮᱜᱮ ᱛᱮᱦᱮᱧ ᱵᱟᱵᱟ ᱟᱵᱚ ᱛᱟᱞᱟ ᱠᱷᱚᱱᱮ ᱥᱟᱦᱟᱭᱮᱱᱟ᱾ ᱱᱚᱝᱠᱟ ᱜᱮ ᱡᱩᱫᱤ ᱟᱵᱚᱱᱟᱜ ᱯᱟᱹᱨᱥᱤ, ᱥᱟᱶᱦᱮᱫ, ᱟᱹᱨᱤᱪᱟᱹᱞᱤ ᱵᱚᱱ ᱧᱮᱞ ᱰᱷᱤᱞᱟᱹᱣᱟ, ᱛᱟᱦᱞᱮ ᱢᱤᱫ ᱫᱤᱱ ᱦᱤᱞᱳᱜ ᱟᱵᱚᱣᱟᱜ ᱩᱯᱨᱩᱢ ᱦᱚᱸ ᱟᱫ ᱥᱟᱹᱨᱤᱜᱼᱟ᱾ ᱚᱱᱟᱛᱤᱧ ᱢᱮᱱ ᱮᱫᱟ, ᱟᱵᱮᱱ ᱫᱚᱵᱮᱱ ᱠᱟᱹᱭ ᱟᱠᱟᱫᱟ, ᱟᱵᱮᱱ ᱫᱚ ᱫᱤᱥᱚᱢ ᱦᱚᱲ ᱴᱷᱮᱱ ᱤᱠᱟᱹ ᱦᱟᱛᱟᱣ ᱵᱮᱱ, ᱤᱧ ᱴᱷᱮᱱ ᱫᱚ ᱪᱮᱫ ᱤᱠᱟᱹ ᱜᱮ ᱵᱟᱹᱱᱩᱜᱼᱟ᱾ ᱨᱚᱲ ᱢᱮ ᱜᱚᱲᱚᱢ, ᱨᱚᱲ ᱢᱮ᱾ ᱫᱤᱥᱚᱢ ᱨᱮ ᱥᱮᱴᱮᱨ ᱟᱠᱟᱱ ᱵᱟᱵᱟ ᱛᱟᱠᱚ, ᱫᱟᱫᱟ ᱛᱟᱠᱚ, ᱤᱧ ᱞᱮᱠᱟᱱ ᱵᱟᱹᱲᱤᱡ ᱫᱚ ᱚᱠᱚᱭ ᱦᱚᱸ ᱟᱞᱚᱵᱚᱱ ᱠᱟᱹᱢᱤ ᱢᱟ, ᱚᱠᱚᱭ ᱦᱚᱸ ᱟᱞᱚᱵᱚᱱ ᱠᱟᱹᱢᱤ ᱢᱟ᱾ ᱫᱤᱥᱚᱢ ᱨᱮᱱ ᱢᱟᱹᱭ ᱠᱚ, ᱫᱟᱹᱭ ᱠᱚ, ᱞᱟᱹᱭ ᱞᱟᱠᱪᱟᱨ ᱟᱹᱨᱤᱪᱟᱹᱞᱤ ᱛᱩᱢᱫᱟᱜ ᱴᱟᱢᱟᱠ ᱫᱚ ᱥᱟᱱᱟᱢᱟᱜ ᱟᱵᱚᱣᱟᱜ ᱠᱟᱱ ᱜᱮᱭᱟ ᱛᱚ᱾ ᱞᱟᱹᱭ ᱞᱟᱠᱪᱟᱨ ᱛᱩᱢᱫᱟᱜ ᱴᱟᱢᱟᱠ ᱡᱩᱫᱤ ᱵᱚᱱ ᱡᱚᱛᱚᱱ ᱡᱚᱜᱟᱣᱟ, ᱦᱟᱯᱮᱱ ᱫᱤᱱ ᱨᱮ ᱮᱴᱠᱮᱴᱚᱬᱮ ᱫᱚ ᱵᱟᱝ ᱥᱤᱨᱡᱟᱹᱜᱼᱟ᱾ ᱟᱨ ᱩᱱᱤ ᱦᱚᱧᱦᱟᱨ ᱵᱟᱵᱟ ᱦᱚᱸ ᱡᱟᱱᱟᱢ ᱵᱟᱵᱟ ᱞᱮᱠᱟ ᱢᱟᱱᱟᱣ ᱵᱟᱛᱟᱣ ᱦᱩᱭᱩᱜᱼᱟ, ᱡᱟᱱᱟᱢ ᱵᱟᱵᱟ ᱞᱮᱠᱟ ᱢᱟᱱᱟᱣ ᱵᱟᱛᱟᱣ ᱦᱩᱭᱩᱜᱼᱟ᱾ ᱢᱟᱯ ᱜᱮ ᱞᱟᱹᱭ ᱢᱮᱥᱮ ᱠᱩᱢᱟᱹᱝ, ᱢᱟᱯ ᱜᱮ ᱞᱟᱹᱭ ᱢᱮ᱾ ᱞᱟᱠᱪᱟᱨ ᱩᱯᱨᱩᱢ ᱪᱤᱠᱟᱹᱛᱤᱧ ᱵᱟᱧᱪᱟᱣ ᱫᱚᱦᱚᱭᱟ ᱠᱩᱢᱟᱹᱝ, ᱪᱤᱠᱟᱹᱛᱤᱧ ᱵᱟᱧᱪᱟᱣ ᱫᱚᱦᱚᱭᱟ? ᱦᱳᱭ ᱠᱩᱢᱟᱹᱝ, ᱢᱚᱱᱮ ᱠᱮᱴᱮᱡ ᱢᱮ, ᱡᱤᱭᱟᱹᱲ ᱢᱮ᱾ ᱟᱵᱚᱱᱟᱜ ᱩᱯᱨᱩᱢ, ᱥᱟᱱᱛᱟᱲ ᱡᱟᱹᱛᱤᱭᱟᱜ ᱩᱯᱨᱩᱢ ᱟᱹᱰᱤ ᱞᱮᱠᱟᱛᱮ ᱡᱤᱭᱟᱹᱲ ᱢᱮᱱᱟᱜᱼᱟ, ᱢᱮᱱᱠᱷᱟᱱ ᱯᱟᱹᱨᱥᱤᱭᱟᱜ ᱞᱟᱠᱪᱟᱨ ᱜᱮ ᱦᱩᱭᱩᱜ ᱠᱟᱱᱟ ᱟᱵᱚᱣᱟᱜ ᱥᱚᱨᱮᱥ ᱩᱯᱨᱩᱢ᱾ ᱥᱟᱹᱨᱤᱜᱮ ᱡᱩᱫᱤ ᱥᱟᱱᱛᱟᱲ ᱡᱟᱹᱛᱤ ᱞᱮᱠᱟᱛᱮ ᱩᱯᱨᱩᱢ ᱵᱚᱱ ᱡᱤᱭᱟᱹᱲ ᱵᱚᱱ ᱫᱚᱦᱚᱭᱟ, ᱛᱟᱦᱞᱮ ᱚᱞᱚᱜ ᱯᱟᱲᱦᱟᱜ ᱥᱟᱶ ᱥᱟᱶᱛᱮ ᱟᱵᱚᱱᱟᱜ ᱥᱟᱶᱛᱟ ᱨᱮ ᱢᱮᱱᱟᱜ ᱵᱚᱸᱜᱟ ᱵᱩᱨᱩ, ᱫᱷᱚᱨᱚᱢ ᱠᱚᱨᱚᱢ, ᱞᱟᱭ ᱞᱟᱠᱪᱟᱨ, ᱚᱱᱟ ᱠᱚ ᱟᱵᱚ ᱥᱮᱬᱟ ᱞᱟᱜᱟᱣ ᱵᱚᱱᱟ᱾ ᱟᱨ ᱱᱚᱣᱟ ᱵᱚᱸᱜᱟ ᱥᱟᱯᱟᱵ, ᱛᱤᱨᱭᱳ ᱵᱟᱱᱟᱢ, ᱛᱩᱢᱫᱟᱹᱜ ᱴᱟᱢᱟᱠ, ᱱᱚᱣᱟ ᱠᱚ ᱟᱵᱚ ᱡᱚᱛᱚᱱ ᱫᱚᱦᱚ ᱞᱟᱜᱟᱣ ᱵᱚᱱᱟ᱾ ᱚᱱᱟ ᱛᱮᱜᱮ ᱟᱵᱚᱱᱟᱜ ᱡᱤᱭᱟᱹᱲ ᱩᱯᱨᱩᱢ ᱡᱤᱭᱟᱹᱲ ᱛᱟᱦᱮᱱᱟ᱾ ᱚᱱᱟᱛᱤᱧ ᱢᱮᱱᱟ, ᱛᱟᱦᱮᱱᱟᱵᱚᱱ ᱵᱟᱡᱟᱨ ᱥᱟᱦᱟᱨ, ᱪᱟᱞᱟᱜ ᱟᱵᱚᱱ ᱱᱟᱢᱟᱞ ᱠᱟᱪᱷᱟᱲ, ᱵᱟᱵᱚᱱ ᱵᱟᱹᱜᱤᱭᱟ ᱵᱚᱸᱜᱟ ᱵᱩᱨᱩ ᱢᱟᱱᱛᱟᱨ, ᱵᱟᱵᱚᱱ ᱟᱹᱲᱤᱥᱟᱜᱼᱟ ᱟᱹᱨᱤᱪᱟᱹᱞᱤ ᱞᱟᱭ ᱞᱟᱠᱪᱟᱨ᱾ ᱛᱚᱵᱮ ᱟᱹᱱᱤᱡ ᱜᱮ ᱜᱚᱨᱚᱵ ᱠᱟᱛᱮ ᱵᱚᱱ ᱞᱟᱹᱭ ᱫᱟᱲᱮᱭᱟᱜᱼᱟ, ᱟᱞᱮ ᱫᱚ ᱟᱹᱫᱤᱵᱟᱹᱥᱤ ᱥᱟᱱᱛᱟᱲ ᱡᱟᱹᱛᱤ᱾ ᱮ ᱠᱩᱢᱟᱹᱝ, ᱢᱩᱪᱟᱹᱫ ᱨᱮ ᱟᱨᱚ ᱱᱚᱣᱟᱧ ᱞᱟᱹᱭ ᱟᱢᱟ, ᱡᱮᱜᱮᱛ ᱡᱟᱠᱟᱛ ᱨᱮ ᱥᱟᱱᱟᱢ ᱥᱟᱱᱛᱟᱲ ᱟᱹᱛᱩ ᱰᱤᱰᱤএ ᱠᱷᱚᱱ ᱮᱛᱚᱦᱚᱵ ᱠᱟᱛᱮ ᱥᱟᱱᱟᱢ ᱢᱟᱹᱡᱷᱤ ᱵᱟᱵᱟ, ᱥᱩᱥᱟᱹᱨᱤᱭᱟᱹ, ᱱᱟᱢᱤᱥᱟᱹᱨᱤ, ᱥᱟᱱᱟᱢ ᱦᱚᱲ ᱡᱩᱢᱤᱫ ᱠᱟᱛᱮ ᱟᱵᱚ ᱟᱹᱛᱩ ᱡᱩᱢᱤᱫ ᱠᱟᱛᱮ ᱟᱵᱚ ᱥᱚᱱᱮᱨ ᱥᱟᱶᱛᱟ ᱛᱟᱞᱟᱨᱮ ᱡᱟᱦᱟᱸ ᱱᱤᱛᱚᱜ ᱪᱷᱟᱹᱛᱤᱠ ᱠᱚᱣᱟᱜ ᱚᱨᱥᱚᱝ ᱵᱚᱞᱚᱜ ᱠᱟᱱᱟ, ᱚᱱᱟ ᱟᱵᱚ ᱥᱟᱦᱟ ᱞᱟᱜᱟᱣ ᱵᱚᱱᱟ᱾ ᱪᱮᱫ ᱞᱮᱠᱟ ᱵᱤᱦᱟᱹ ᱵᱟᱯᱞᱟ ᱠᱚᱨᱮ ᱜᱟᱹᱰᱤ ᱜᱟᱹᱰᱤ ᱜᱚᱱᱚᱝ ᱵᱚᱱ ᱵᱟᱝ ᱮᱢ ᱠᱟᱛᱮ ᱟᱹᱱ ᱟᱹᱨᱤ ᱞᱮᱠᱟᱛᱮ ᱵᱚᱱ ᱮᱯᱮᱢ ᱪᱟᱯᱟᱞ ᱢᱟ᱾ ᱪᱷᱟᱹᱛᱤᱠ ᱠᱚᱨᱮᱱ ᱵᱚᱸᱜᱟ ᱵᱩᱨᱩ ᱵᱟᱝ ᱫᱮᱵᱟ ᱥᱮᱵᱟ ᱠᱟᱛᱮ ᱟᱵᱚᱱ ᱵᱚᱸᱜᱟ ᱵᱚᱱ ᱫᱮᱵᱟ ᱥᱮᱵᱟ ᱠᱚᱢᱟ᱾ ᱫᱚᱝ, ᱞᱟᱜᱽᱲᱮ, ᱵᱟᱦᱟ, ᱥᱚᱦᱨᱟᱭ ᱟᱠᱷᱲᱟ ᱨᱮ ᱱᱚᱣᱟ ᱰᱤᱡᱮ ᱰᱤᱥᱠᱳ ᱪᱷᱟᱯᱚᱞ ᱪᱷᱟᱯᱨᱤ ᱮᱱᱮᱡ ᱥᱟᱦᱟ ᱠᱟᱛᱮ ᱟᱵᱚᱱᱟᱜ ᱛᱩᱢᱫᱟᱹᱜ, ᱴᱟᱢᱟᱠ, ᱛᱤᱨᱭᱳ, ᱵᱟᱱᱟᱢ ᱟᱛᱮ ᱞᱟᱠᱪᱟᱨ ᱮᱱᱮᱡ ᱥᱮᱨᱮᱧ ᱛᱟᱞᱟᱛᱮ ᱟᱵᱚᱣᱟᱜ ᱞᱟᱠᱪᱟᱨ ᱫᱚᱵᱚᱱ ᱡᱤᱭᱟᱹᱲ ᱫᱚᱦᱚᱭᱟ, ᱟᱵᱚᱣᱟᱜ ᱩᱯᱨᱩᱢ ᱫᱚᱵᱚᱱ ᱡᱤᱭᱟᱹᱲ ᱫᱚᱦᱚᱭᱟ᱾ ᱟᱹᱛᱤᱧᱟ ᱛᱟᱦᱮᱱᱟᱵᱚᱱ ᱥᱩᱞᱩᱠ ᱱᱤᱨᱟᱹᱭ, ᱡᱚᱛᱚᱱ ᱡᱚᱜᱟᱣ ᱵᱚᱱ ᱯᱟᱹᱨᱥᱤ ᱞᱟᱠᱪᱟᱨ ᱢᱩᱨᱟᱹᱭ᱾ ᱯᱟᱹᱨᱥᱤ ᱞᱟᱠᱪᱟᱨ ᱜᱮ ᱥᱚᱨᱮᱥ ᱩᱯᱨᱩᱢ, ᱥᱟᱱᱟᱢ ᱠᱚᱛᱮ ᱫᱚᱵᱚᱱ ᱧᱮᱞ ᱩᱨᱩᱢ᱾ ᱛᱚᱵᱮ ᱟᱹᱱᱤᱡ ᱜᱮ ᱫᱷᱟᱹᱨᱛᱤ ᱛᱟᱞᱟᱨᱮ ᱡᱟᱭᱡᱩᱜᱽ ᱡᱤᱭᱟᱹᱲ ᱛᱟᱦᱮᱱᱟ ᱟᱹᱫᱤᱵᱟᱹᱥᱤ ᱥᱟᱱᱛᱟᱲ ᱡᱟᱹᱛᱤ ᱢᱮᱱᱛᱮ ᱩᱯᱨᱩᱢ, ᱟᱹᱫᱤᱵᱟᱹᱥᱤ ᱥᱟᱱᱛᱟᱲ ᱡᱟᱹᱛᱤ ᱢᱮᱱᱛᱮ ᱩᱯᱨᱩᱢ᱾ ᱡᱚᱦᱟᱨ᱾ ᱟᱞᱮ ᱠᱟᱹᱠᱲᱩ ᱰᱚᱵᱚᱨ ᱱᱟᱣᱟ ᱥᱟᱜᱮᱱ ᱥᱤᱥᱤᱨ ᱡᱟᱹᱞᱤ ᱜᱟᱭᱟᱱ ᱫᱚ ᱡᱟᱦᱟᱸ ᱞᱤᱠᱷᱤᱛ ᱜᱟᱭᱟᱱ ᱞᱮ ᱩᱫᱩᱜ ᱥᱚᱫᱚᱨ ᱚᱱᱟ ᱫᱚ ᱟᱹᱵᱤᱱ ᱡᱟᱦᱟᱸ ᱨᱮᱜᱮ ᱵᱤᱱ ᱛᱟᱦᱮᱱᱟ,